ᱥᱟᱹᱨᱤ ᱫᱷᱚᱨᱚᱢ ᱞᱟᱹᱜᱤᱫ ᱡᱩᱫᱟᱹᱛᱮ ᱡᱟᱦᱟᱸ ᱠᱳᱰ ᱟᱵᱚ ᱧᱟᱢ ᱥᱟᱱᱟᱭᱮᱫ ᱵᱚᱱᱟ, ᱱᱚᱣᱟ ᱟᱱᱫᱳᱞᱚᱱ ᱫᱚ ᱚᱱᱟ ᱥᱤᱴᱤᱡᱮᱱᱥᱤᱯ ᱟᱢᱮᱱᱰᱢᱮᱱᱴ ᱮᱠᱴ ᱯᱟᱥ ᱯᱚᱨᱮ ᱠᱷᱚᱱ ᱜᱮ ᱯᱚᱥᱪᱤᱢ ᱵᱟᱝᱞᱟ ᱨᱮ ᱜᱚᱴᱟ ᱵᱷᱟᱨᱚᱛ ᱫᱤᱥᱚᱢ ᱨᱮ ᱥᱟᱱᱛᱟᱲ ᱵᱚᱱ ᱪᱷᱩᱴᱟᱹᱣ ᱠᱟᱱᱟ᱾ ᱟᱫᱚ ᱮᱴᱟᱜ ᱨᱟᱡᱽᱡᱚ ᱠᱷᱚᱱ ᱯᱚᱥᱪᱤᱢ ᱵᱟᱝᱞᱟ ᱨᱮᱱ ᱥᱟᱱᱛᱟᱲ ᱫᱚ ᱠᱟᱹᱡ ᱵᱟᱹᱲᱛᱤ ᱧᱚᱜ ᱜᱮ ᱟᱵᱚ ᱫᱚᱵᱚᱱ ᱮᱵᱷᱮᱱ ᱟᱠᱟᱱᱟ᱾ ᱮᱵᱚᱝ ᱚᱱᱟ ᱦᱚᱛᱮᱡ ᱛᱮ ᱛᱤᱱᱟᱹᱜ ᱜᱟᱱ ᱥᱟᱱᱛᱟᱲᱟᱜ ᱥᱳᱥᱟᱞ ᱚᱨᱜᱟᱱᱟᱭᱡᱮᱥᱚᱱ ᱱᱩᱜᱼᱩ ᱱᱩᱠᱩ ᱢᱤᱫ ᱠᱟᱛᱮ ᱥᱟᱹᱨᱤ ᱫᱷᱚᱨᱚᱢ ᱠᱳᱰ ᱠᱚᱢᱤᱴᱤ ᱛᱮᱭᱟᱨ ᱦᱩᱭ ᱞᱮᱱᱟ 2021 ᱨᱮᱱᱟᱜ 5ᱮᱭ ᱡᱟᱱᱩᱣᱟᱨᱤ᱾ ᱮᱵᱚᱝ ᱚᱸᱰᱮ ᱤᱧ ᱜᱮ ᱱᱚᱣᱟ ᱠᱚᱱᱵᱷᱮᱱᱟᱨ ᱠᱚ ᱫᱚᱦᱚ ᱞᱮᱫᱤᱧᱟ᱾ ᱟᱫᱚ ᱚᱱᱮ ᱡᱮ ᱞᱟᱹᱲᱦᱟᱹᱭ ᱟᱹᱰᱤ ᱜᱚᱴᱟᱝ, ᱢᱟᱱᱮ ᱵᱳᱫᱷᱚᱭ 100 ᱪᱮᱛᱟᱱ ᱡᱚᱱᱚᱥᱚᱵᱷᱟ ᱞᱮ ᱠᱚᱨᱟᱣ ᱠᱟᱫᱟ, ᱩᱛᱛᱚᱨ ᱵᱚᱝᱜᱚ ᱠᱷᱚᱱ ᱮᱦᱚᱵ ᱠᱟᱛᱮ ᱫᱚᱠᱠᱷᱤᱱ ᱵᱚᱝᱜᱚ ᱨᱮᱱᱟᱜ ᱯᱚᱥᱪᱤᱢ ᱵᱟᱝᱞᱟ ᱡᱷᱚᱛᱚ ᱡᱮᱞᱟ ᱨᱮᱞᱮ ᱢᱤᱴᱤᱝ ᱠᱟᱫᱟ, ᱦᱩᱰᱤᱧ ᱢᱤᱴᱤᱝ, ᱥᱮᱢᱤᱱᱟᱨ, ᱛᱟᱨᱯᱚᱨᱮ ᱥᱤᱢᱯᱳᱥᱤᱭᱟᱢ, ᱛᱟᱨᱯᱚᱨᱮ ᱱᱚᱣᱟ ᱳᱣᱟᱨᱠᱥᱚᱯ ᱟᱨ ᱱᱚᱜᱼᱚ ᱱᱚᱝᱠᱟᱱ ᱦᱟᱯᱲᱟᱜ ᱡᱚᱱᱚᱥᱚᱵᱷᱟ᱾ ᱮᱵᱚᱝ ᱡᱷᱚᱛᱚ ᱠᱷᱚᱱ ᱵᱮᱥᱤ ᱟᱞᱮ ᱫᱚ ᱨᱟᱹᱥᱠᱟᱹ ᱞᱮ ᱵᱩᱡᱷᱟᱹᱣᱟ, ᱵᱟᱸᱠᱩᱲᱟ, ᱯᱩᱨᱩᱞᱤᱭᱟᱹ ᱨᱮ ᱥᱟᱱᱛᱟᱲ ᱠᱤᱱᱛᱩ ᱡᱷᱚᱛᱚ ᱠᱷᱚᱱ ᱥᱟᱸᱜᱮ ᱠᱚ ᱥᱚᱪᱮᱛᱚᱱ ᱛᱟᱵᱚᱱᱟ ᱢᱮᱱᱛᱮᱧ ᱢᱚᱱᱮᱭᱟ᱾ ᱮᱴᱟᱜ ᱡᱮᱞᱟ ᱠᱚᱦᱚᱸ ᱠᱚ ᱥᱚᱪᱮᱛᱚᱱ ᱛᱟᱵᱚᱱᱟ, ᱢᱮᱱᱠᱷᱟᱱ ᱱᱚᱣᱟ ᱠᱚᱨᱮ ᱡᱟᱦᱟᱸ ᱡᱚᱱᱚᱥᱚᱵᱷᱟ ᱨᱮᱱᱟᱜ ᱥᱟᱭᱤᱡᱽ, ᱚᱱᱮᱧ ᱧᱮᱞ ᱠᱟᱫᱟ 25, 30, 40 ᱦᱟᱡᱟᱨ ᱦᱚᱲ ᱠᱚ ᱡᱟᱣᱨᱟᱜ ᱠᱟᱱᱟ, ᱱᱚᱣᱟ ᱫᱚ ᱠᱚᱢ ᱠᱟᱛᱷᱟ ᱫᱚ ᱵᱟᱝ ᱠᱟᱱᱟ᱾ ᱛᱚ ᱚᱱᱟ ᱨᱮᱜᱮ ᱛᱮᱦᱮᱧ ᱟᱞᱮ ᱠᱟᱹᱡ ᱞᱮ ᱢᱚᱱᱮᱭᱮᱫᱟ, ᱜᱟᱯᱟ ᱡᱟᱦᱟᱸ ᱵᱤᱞ ᱦᱤᱡᱩᱜ ᱠᱟᱱᱟ, ᱱᱚᱣᱟ ᱫᱚ ᱚᱱᱟ ᱨᱮᱱᱟᱜ ᱚᱨᱡᱚ ᱠᱟᱱ ᱜᱮᱭᱟ᱾ ᱟᱪᱪᱷᱟ ᱜᱚᱢᱠᱮ, ᱱᱚᱜᱼᱚᱭ ᱡᱮ ᱞᱟᱹᱭᱮᱫ ᱛᱟᱵᱚᱱᱟᱢ ᱡᱮ ᱜᱟᱯᱟ ᱵᱤᱞ ᱦᱤᱡᱩᱜ ᱠᱟᱱᱟ ᱥᱮ ᱵᱤᱞ ᱦᱤᱡᱩᱜᱼᱟ ᱦᱟᱸᱜ, ᱢᱮᱱᱠᱷᱟᱱ ᱱᱚᱰᱮ ᱟᱨᱦᱚᱸ ᱟᱭᱢᱟ ᱥᱚᱝᱜᱚᱴᱷᱚᱱ ᱠᱚ ᱫᱟᱹᱵᱤᱭᱮᱫᱼᱟ ᱡᱮ ᱟᱞᱮᱭᱟᱜ ᱵᱤᱞ ᱦᱚᱸ ᱯᱟᱥᱚᱜ ᱢᱟ, ᱥᱮ ᱱᱚᱝᱠᱟ ᱦᱚᱸ ᱟᱸᱡᱚᱢ ᱧᱟᱢ ᱟᱠᱟᱱᱟ ᱵᱟᱝᱢᱟ ᱟᱢ ᱡᱟᱦᱟᱸ ᱱᱤᱛᱚᱜ ᱯᱟᱹᱨᱥᱤ ᱡᱤᱛᱠᱟᱹᱨ ᱟᱠᱟᱱ ᱛᱟᱵᱚᱱᱟ, ᱚᱱᱟ ᱯᱟᱹᱨᱥᱤ ᱡᱤᱛᱠᱟᱹᱨ ᱨᱮ ᱟᱢ ᱢᱤᱫ ᱢᱩᱠᱷᱚ ᱪᱚᱨᱤᱛᱨᱚᱢ ᱛᱟᱦᱮᱸ ᱠᱟᱱᱟ᱾ ᱵᱟᱝᱠᱷᱟᱱ ᱱᱚᱰᱮ ᱟᱸᱡᱚᱢᱚᱜ ᱠᱟᱱᱟ ᱡᱮ ᱟᱭᱢᱟ ᱥᱳᱥᱟᱞ ᱢᱤᱰᱤᱭᱟ ᱛᱮᱦᱚᱸ ᱧᱮᱞ ᱧᱟᱢᱚᱜ ᱠᱟᱱᱟ, ᱟᱭᱢᱟ ᱥᱚᱝᱜᱚᱴᱷᱚᱱ ᱠᱚᱠᱚ ᱞᱟᱹᱭᱮᱫᱼᱟ ᱵᱟᱝᱢᱟ ᱩᱱᱠᱩ ᱦᱚᱸᱠᱚ ᱛᱟᱦᱮᱸ ᱠᱟᱱᱟ᱾ ᱢᱮᱱ ᱜᱟᱱᱚᱜᱼᱟ ᱡᱮ ᱥᱟᱞᱠᱷᱟᱱ ᱢᱩᱨᱢᱩᱭ ᱞᱟᱹᱭᱮᱫᱼᱟ ᱵᱟᱝᱢᱟ ᱩᱱᱤᱭ ᱛᱟᱦᱮᱸ ᱠᱟᱱᱟ᱾ ᱱᱤᱭᱟᱹ ᱵᱤᱥᱚᱭ ᱛᱮ ᱟᱢ ᱪᱮᱫ ᱮᱢ ᱞᱟᱹᱭ ᱛᱟᱵᱚᱱᱟ? ᱟᱫᱚ ᱩᱱᱤ ᱫᱚ ᱚᱱᱮ ᱮᱱᱟᱝ ᱡᱟᱦᱟᱸᱧ ᱞᱟᱹᱭ ᱠᱮᱫᱟ, ᱤᱧ ᱫᱚ ᱤᱱᱟᱹ ᱠᱟᱛᱷᱟ ᱜᱤᱧ ᱞᱟᱹᱭᱟ, ᱩᱱᱤ ᱥᱚᱢᱯᱩᱨᱱᱚ ᱮᱲᱮ ᱠᱟᱛᱷᱟᱭ ᱞᱟᱹᱭᱮᱫ ᱛᱟᱵᱚᱱᱟ᱾ ᱪᱮᱫᱟᱜ ᱤᱧ ᱞᱟᱹᱭᱟ, ᱯᱟᱹᱨᱥᱤ ᱡᱤᱛᱠᱟᱹᱨ ᱨᱮᱱᱟᱜ ᱫᱚᱨᱠᱟᱨ ᱪᱮᱫ ᱫᱚᱨᱠᱟᱨ ᱛᱟᱦᱮᱸ ᱠᱟᱱᱟ? ᱯᱟᱹᱨᱥᱤ ᱥᱚᱝᱵᱤᱫᱷᱟᱱ ᱨᱮ 8 ᱥᱤᱰᱩᱞ ᱨᱮ ᱪᱮᱫᱟᱜ ᱥᱮᱞᱮᱫ ᱨᱮᱱᱟᱜ ᱞᱟᱹᱠᱛᱤ ᱛᱟᱦᱮᱸ ᱠᱟᱱᱟ, ᱚᱱᱟ ᱫᱚ ᱩᱱᱠᱩ ᱵᱟᱠᱚ ᱵᱟᱲᱟᱭᱟ᱾ ᱠᱤᱱᱛᱩ ᱯᱚᱪᱷᱤᱢ ᱵᱟᱝᱞᱟ ᱥᱮᱢᱞᱮᱫ ᱫᱚ ᱞᱟᱹᱲᱦᱟᱹᱭ ᱞᱟᱹᱲᱦᱟᱹᱭ ᱛᱮ ᱟᱞᱮ ᱵᱩᱡᱽ ᱠᱟᱫᱟ, ᱡᱚᱠᱷᱚᱱ education is under concurrent list, ᱠᱮᱱᱫᱨᱚ ᱥᱚᱨᱠᱟᱨᱟᱜ ᱥᱟᱦᱟᱡᱽᱡᱚ ᱪᱷᱟᱲᱟ ᱩᱪᱪᱚ ᱥᱤᱠᱠᱷᱟ ᱵᱟᱭ ᱜᱟᱱᱚᱜᱼᱟ᱾ ᱚᱱᱟ ᱦᱚᱛᱮᱡ ᱛᱮ ᱯᱚᱪᱷᱤᱢ ᱵᱟᱝᱞᱟ ᱥᱮᱢᱞᱮᱫ ᱚᱞᱪᱤᱠᱤ ᱨᱮᱱᱟᱜ ᱟᱱᱫᱳᱞᱚᱱ 79 ᱨᱮ ᱡᱤᱛᱠᱟᱹᱨ ᱮᱱ ᱠᱷᱟᱱ ᱜᱮ ᱵᱷᱟᱥᱟ ᱟᱱᱫᱳᱞᱚᱱ ᱨᱮ ᱱᱚᱣᱟ ᱠᱚᱱᱵᱷᱟᱨᱴ ᱠᱮᱫᱟ ᱮᱵᱚᱝ ᱯᱟᱹᱨᱥᱤ 8 ᱥᱤᱰᱩᱞ ᱞᱟᱹᱜᱤᱫ ᱞᱮ ᱪᱮᱥᱴᱟ ᱠᱮᱫᱟ᱾ ᱪᱮᱫᱟᱜ? ᱡᱮ ᱠᱮᱱᱫᱨᱤᱭᱚ ᱵᱟᱡᱮᱴ ᱠᱷᱚᱱ ᱡᱟᱛᱮ ᱟᱵᱚ ᱥᱟᱱᱛᱟᱲᱤ ᱥᱤᱠᱷᱱᱟᱹᱛ ᱞᱟᱹᱜᱤᱫ ᱛᱮ, ᱩᱪᱪᱚ ᱥᱤᱠᱠᱷᱟ ᱞᱟᱹᱜᱤᱫ ᱛᱮ ᱴᱟᱠᱟ ᱵᱚᱱ ᱧᱟᱢ ᱢᱟ᱾ ᱚᱱᱟ ᱠᱷᱟᱹᱛᱤᱨ ᱛᱮᱜᱮ ᱫᱷᱟᱨᱟᱵᱟᱦᱤᱠ ᱵᱷᱟᱵᱮ ᱟᱞᱮ ᱩᱱ ᱚᱠᱛᱚ ᱨᱤᱱᱤᱡ ᱵᱟᱢᱯᱷᱨᱚᱱᱴ ᱥᱚᱨᱠᱟᱨ ᱪᱟᱯ ᱨᱮᱞᱮ ᱫᱚᱦᱚ ᱞᱮᱫᱮᱭᱟ ᱮᱵᱚᱝ ᱱᱚᱣᱟ ᱥᱮᱢᱞᱮᱫ ᱟᱱᱫᱳᱞᱚᱱ ᱛᱮ ᱟᱫᱚ ᱱᱤᱛᱚᱜ ᱫᱚ ᱟᱢᱫᱟ ᱥᱚᱝᱜᱚᱴᱷᱚᱱ ᱦᱩᱭ ᱠᱟᱱᱟ, ᱩᱱᱫᱚ ᱥᱮᱢᱞᱮᱫ ᱪᱷᱟᱲᱟ ᱮᱴᱟᱜ ᱥᱚᱝᱜᱚᱴᱷᱚᱱ ᱵᱮᱥᱤ ᱵᱟᱠᱚ ᱛᱟᱦᱮᱸ ᱠᱟᱱ ᱛᱟᱵᱚᱱ ᱛᱮ ᱡᱷᱚᱛᱚ ᱥᱚᱝᱜᱚᱴᱷᱚᱱᱟᱜ ᱧᱩᱛᱩᱢ ᱵᱟᱹᱧ ᱞᱟᱹᱭᱫᱟ, ᱢᱮᱱᱠᱷᱟᱱ ᱩᱱᱟᱹᱜ ᱞᱟᱦᱟ ᱠᱷᱚᱱ ᱡᱟᱦᱟᱸ ᱟᱱᱫᱳᱞᱚᱱ ᱨᱮ ᱧᱮᱞ ᱮᱱᱟ, ᱥᱮᱢᱞᱮᱫ ᱟᱜ ᱞᱟᱹᱲᱦᱟᱹᱭ ᱡᱳᱨ ᱛᱮᱜᱮ ᱵᱟᱢᱯᱷᱨᱚᱱᱴ ᱥᱚᱨᱠᱟᱨᱮ ᱵᱟᱫᱽᱫᱷᱚ ᱞᱮᱱᱟ 1999 ᱥᱟᱞ ᱨᱮᱱᱟᱜ ᱚᱱᱛᱚᱨᱵᱚᱨᱛᱤᱠᱟᱞᱤᱱ ᱞᱳᱠᱥᱚᱵᱷᱟ ᱱᱤᱨᱵᱟᱪᱚᱱ ᱨᱮ ᱥᱟᱱᱛᱟᱲᱤ ᱯᱟᱹᱨᱥᱤ 8 ᱥᱤᱰᱩᱞ ᱨᱮᱱᱟᱜ ᱫᱟᱹᱵᱤ ᱫᱚ ᱟᱠᱚ ᱚᱱᱟ ᱨᱮᱠᱚ ᱥᱮᱞᱮᱫ ᱩᱛᱟᱹᱨ ᱠᱮᱫᱟ ᱟᱠᱚᱣᱟᱜ ᱱᱤᱨᱵᱟᱪᱚᱱ ᱤᱥᱛᱤᱦᱟᱨ ᱨᱮ᱾ ᱟᱨ 2000 ᱥᱟᱞ ᱨᱮᱱᱟᱜ 1 ᱟᱜᱚᱥᱴ ᱩᱱ ᱚᱠᱛᱚ ᱨᱤᱱᱤᱡ ᱟᱹᱫᱤᱵᱟᱹᱥᱤ ᱩᱱᱱᱚᱭᱚᱱ ᱢᱚᱱᱛᱨᱤ ᱩᱯᱮᱱ ᱠᱤᱥᱠᱩᱣᱟᱜ ᱥᱟᱯᱲᱟᱣ ᱛᱮ ᱮᱵᱚᱝ ᱥᱮᱢᱞᱮᱫ ᱟᱱᱫᱳᱞᱚᱱ ᱛᱮ ᱱᱚᱜᱼᱚ ᱱᱚᱝᱠᱟᱱ ᱥᱚᱨᱵᱚᱫᱚᱞᱤᱭᱚ ᱵᱤᱞ ᱚᱸᱰᱮ ᱯᱟᱥ ᱮᱱᱟ᱾ ᱮᱵᱚᱝ ᱩᱱ ᱫᱚ 30 ᱞᱚᱠᱠᱷᱚ ᱥᱟᱱᱛᱟᱲᱟᱜ ᱫᱟᱹᱵᱤ 9 ᱠᱳᱴᱤ ᱯᱚᱥᱪᱤᱢ ᱵᱚᱝᱜᱚᱵᱟᱥᱤᱭᱟᱜ ᱫᱟᱹᱵᱤ ᱢᱮᱱᱛᱮ ᱯᱨᱚᱢᱟᱱ ᱮᱱᱟ᱾ ᱡᱮᱦᱮᱛᱩ 294 ᱡᱚᱱ ᱮᱢᱮᱞᱮ ᱠᱚ ᱥᱚᱢᱚᱨᱛᱷᱚᱱ ᱠᱮᱫᱟ ᱥᱟᱱᱛᱟᱲᱤ 8 ᱥᱤᱰᱩᱞ ᱨᱮᱱᱟᱜ ᱠᱟᱛᱷᱟ᱾ ᱛᱟᱨᱯᱚᱨᱮ ᱛᱚ ᱟᱫᱚ ᱱᱟᱜ ᱠᱷᱟᱡ 8 ᱥᱤᱰᱩᱞᱚᱜ ᱠᱟᱱ ᱛᱟᱵᱚᱱᱟ᱾ ᱱᱚᱜᱼᱚ ᱱᱚᱣᱟ ᱡᱤᱱᱤᱥ ᱫᱚ ᱡᱷᱟᱲᱠᱷᱚᱸᱰ ᱩᱲᱤᱥᱥᱟ ᱨᱮ ᱵᱟᱠᱚ ᱠᱚᱨᱟᱣ ᱠᱟᱫᱟ᱾ ᱩᱲᱤᱥᱥᱟ ᱨᱮᱢᱟ ᱚᱞᱪᱤᱠᱤ ᱦᱚᱸ ᱵᱟᱠᱚ ᱥᱤᱠᱨᱤᱛᱤ ᱠᱟᱫᱟ ᱥᱚᱨᱠᱟᱨᱤ ᱵᱷᱟᱵᱮ᱾ ᱮᱵᱚᱝ ᱩᱲᱤᱥᱥᱟ ᱨᱮ ᱚᱱᱟᱛᱮ ᱱᱤᱛ ᱦᱚᱸ 1 ᱠᱷᱚᱱ ᱯᱟᱲᱦᱟᱣ ᱵᱟᱠᱚ ᱮᱦᱚᱵ ᱫᱟᱲᱮ ᱠᱟᱣᱫᱟ᱾ ᱠᱤᱱᱛᱩ ᱟᱞᱮ ᱫᱚ ᱡᱮᱦᱮᱛᱩ ᱞᱮ ᱞᱟᱹᱲᱦᱟᱹᱭ ᱟᱠᱟᱫ ᱛᱟᱵᱚᱱᱟ, ᱯᱷᱮᱰ ᱠᱷᱚᱱ ᱞᱮ ᱠᱟᱹᱢᱤᱭᱮᱫᱟ, ᱡᱮᱢᱚᱱ ᱠᱚᱢᱤᱴᱤ ᱚᱱ ᱥᱟᱱᱛᱟᱞᱤ ᱞᱮᱝᱜᱩᱭᱮᱡᱽ ᱵᱷᱟᱨᱚᱛ ᱫᱤᱥᱚᱢ ᱨᱮ ᱮᱠᱢᱟᱛᱨᱚ ᱯᱚᱥᱪᱤᱢ ᱵᱚᱝᱜᱚ ᱥᱚᱨᱠᱟᱨ ᱜᱮ ᱛᱮᱭᱟᱨ ᱞᱮᱫᱟ᱾ ᱡᱟᱦᱟᱸ ᱠᱚᱢᱤᱴᱤ ᱚᱱ ᱥᱟᱱᱛᱟᱞᱤ ᱞᱮᱝᱜᱩᱭᱮᱡᱽ ᱨᱤᱱᱤᱡ ᱪᱮᱭᱟᱨᱢᱮᱱ ᱮ ᱛᱟᱦᱮᱸ ᱠᱟᱱᱟ ᱚᱫᱽᱫᱷᱟᱯᱚᱠ ᱰᱚᱠᱴᱚᱨ ᱯᱚᱵᱤᱛᱨᱚ ᱥᱚᱨᱠᱟᱨ, ᱡᱟᱦᱟᱸ ᱡᱚᱜᱚᱛ ᱵᱤᱠᱠᱷᱟᱛᱚ ᱢᱤᱫᱴᱟᱝ ᱵᱷᱟᱥᱟ ᱛᱚᱛᱛᱚᱵᱤᱫ ᱠᱟᱱᱟᱭ᱾ ᱩᱱᱤ ᱪᱮᱭᱟᱨᱢᱮᱱ ᱠᱟᱛᱮ ᱚᱱᱟ ᱠᱚᱢᱤᱴᱤ ᱛᱟᱦᱮᱸᱭᱮᱱᱟ ᱮᱵᱚᱝ ᱚᱞᱪᱤᱠᱤ ᱵᱟᱲᱟᱭᱟᱱ ᱜᱚᱵᱮᱥᱚᱠ ᱫᱚ ᱤᱧ ᱠᱚ ᱫᱚᱦᱚ ᱞᱮᱫᱮᱭᱟ᱾ ᱮᱵᱚᱝ ᱟᱞᱮ ᱡᱟᱦᱟᱸ ᱨᱤᱯᱳᱨᱴ ᱞᱮ ᱮᱢ ᱠᱟᱫᱟ ᱜᱚᱵᱷᱢᱮᱱᱴ ᱴᱷᱮᱱ, ᱚᱱᱟ ᱞᱮᱠᱟ ᱛᱮᱜᱮ ᱛᱮᱦᱮᱧ ᱥᱟᱨᱟ ᱯᱚᱥᱪᱤᱢ ᱵᱟᱝᱞᱟ ᱨᱮ ᱯᱟᱲᱦᱟᱣ ᱪᱟᱞᱟᱜ ᱠᱟᱱᱟ᱾ ᱮᱵᱚᱝ ᱡᱷᱟᱲᱠᱷᱚᱸᱰ ᱥᱚᱨᱠᱟᱨ ᱦᱚᱸ ᱦᱮᱢᱚᱱᱛᱚ ᱥᱚᱨᱮᱱ ᱥᱟᱶ ᱟᱞᱮ ᱞᱮ ᱢᱤᱴᱤᱝ ᱠᱮᱫᱟ 24 ᱯᱷᱮᱵᱽᱨᱩᱣᱟᱨᱤ 2020 ᱨᱮ᱾ ᱩᱱᱤ ᱚᱱᱟ ᱠᱚᱢᱤᱴᱤ ᱚᱱ ᱥᱟᱱᱛᱟᱞᱤ ᱞᱮᱝᱜᱩᱭᱮᱡᱽ ᱨᱤᱯᱳᱨᱴ ᱮ ᱠᱷᱚᱡ ᱟᱠᱟᱫ ᱞᱮᱭᱟ, ᱚᱱᱟ ᱦᱚᱸᱞᱮ ᱮᱢ ᱠᱟᱣᱫᱮᱭᱟ᱾ ᱠᱟᱡᱮᱭ ᱯᱟᱹᱨᱥᱤ ᱡᱤᱛᱠᱟᱹᱨ ᱫᱚ ᱥᱟᱞᱠᱷᱟᱱ ᱫᱚᱭ ᱫᱟᱹᱵᱤᱭᱮᱫᱟ, ᱦᱚᱲᱮ ᱮᱲᱮᱭᱮᱫ ᱠᱚᱣᱟ᱾ ᱟᱨ ᱡᱟᱦᱟᱸᱭ, ᱟᱫᱚ ᱟᱯᱮ ᱥᱳᱥᱟᱞ ᱢᱤᱰᱤᱭᱟ ᱠᱚᱨᱮ ᱡᱟᱦᱟᱸ ᱯᱮ ᱞᱟᱹᱭᱮᱫᱟ, ᱤᱧ ᱱᱚᱣᱟ ᱫᱚ ᱟᱹᱰᱤ ᱫᱩᱠ ᱥᱟᱞᱟᱜ ᱤᱧ ᱞᱟᱹᱭᱟ, ᱟᱯᱮ ᱥᱳᱥᱟᱞ ᱢᱤᱰᱤᱭᱟ ᱨᱮᱱ ᱦᱚᱲ ᱱᱚᱣᱟ ᱵᱟᱯᱮ ᱯᱟᱥᱱᱟᱣᱮᱫ ᱛᱟᱵᱚᱱᱟ᱾ ᱟᱯᱮ ᱴᱷᱮᱱ ᱠᱳᱱᱳ ᱛᱚᱛᱛᱷᱚ ᱜᱮ ᱵᱟᱹᱱᱩᱜᱼᱟ᱾ ᱡᱟᱦᱟᱸᱭ ᱡᱩᱫᱤ ᱞᱟᱹᱭᱟᱭ ᱡᱮ ᱥᱟᱞᱠᱷᱟᱱ ᱢᱩᱨᱢᱩ ᱠᱟᱱᱟ ᱯᱟᱹᱨᱥᱤ ᱡᱤᱛᱠᱟᱹᱨᱤᱭᱟᱹ, ᱩᱱᱤ ᱡᱩᱫᱤ ᱞᱮ ᱠᱩᱞᱤᱭᱟ, "ᱵᱷᱟᱹᱭ, ᱫᱮᱥᱮ ᱯᱨᱚᱢᱟᱱ ᱮᱢ ᱢᱮ", ᱵᱟᱭ ᱮᱢ ᱫᱟᱲᱮᱭᱟᱜᱼᱟ᱾ ᱢᱮᱱᱠᱷᱟᱱ ᱜᱚᱢᱠᱮ, ᱢᱮᱱᱠᱷᱟᱱ ᱜᱚᱢᱠᱮ, ᱱᱚᱰᱮ ᱢᱤᱫᱴᱮᱱ ᱵᱷᱤᱰᱤᱭᱳ ᱡᱷᱟᱞᱠᱟᱣ ᱨᱟᱠᱟᱵ ᱠᱟᱱᱟ, ᱵᱟᱝᱢᱟ ᱩᱱᱤ ᱢᱤᱫᱴᱮᱱ ᱯᱟᱹᱨᱥᱤ ᱡᱤᱛᱠᱟᱹᱨᱤᱭᱟᱹ ᱠᱟᱱᱟᱭ, ᱱᱚᱝᱠᱟ ᱟᱞᱮ ᱴᱷᱮᱱ ᱨᱤᱯᱳᱨᱴ ᱢᱮᱱᱟᱜᱼᱟ ᱡᱮ ᱵᱷᱤᱰᱤᱭᱳ ᱢᱤᱫᱴᱮᱱ ᱡᱷᱟᱞᱠᱟᱣ ᱨᱟᱠᱟᱵ ᱠᱟᱱᱟ, ᱚᱸᱰᱮ ᱩᱱᱤ ᱦᱚᱸᱭ ᱛᱟᱦᱮᱸ ᱠᱟᱱᱟ᱾ ᱛᱟᱦᱚᱞᱮ ᱠᱷᱟᱱ, ᱟᱫᱚ ᱚᱱᱟ ᱫᱚ ᱡᱮᱪᱮᱭ ᱛᱟᱵᱚᱱ ᱯᱮ᱾ RTI ᱢᱮᱱᱛᱮ ᱢᱤᱫᱴᱟᱝ ᱠᱟᱛᱷᱟ ᱢᱮᱱᱟᱜᱼᱟ, ᱨᱟᱭᱤᱴ ᱴᱩ ᱤᱱᱯᱷᱚᱨᱢᱮᱥᱚᱱ ᱮᱠᱴ᱾ ᱟᱯᱮ ᱡᱩᱫᱤ ᱥᱟᱹᱨᱤᱭᱟᱜ ᱵᱟᱲᱟᱭ ᱥᱟᱱᱟ ᱯᱮ, ᱚᱱᱟ ᱠᱚᱨᱟᱣ ᱯᱮ᱾ ᱟᱨ ᱤᱧ ᱫᱚ ᱱᱚᱰᱮ ᱪᱮᱞᱮᱧᱡᱽ ᱠᱟᱛᱮᱧ ᱞᱟᱹᱭ ᱦᱚᱴᱚ ᱟᱯᱮ ᱠᱟᱱ ᱛᱟᱵᱚᱱᱟ, 2003 ᱥᱟᱞ ᱨᱮᱱᱟᱜ 22 ᱰᱤᱥᱮᱢᱵᱚᱨ 12ᱴᱟ 45 ᱠᱷᱚᱱ 1ᱴᱟ ᱦᱟᱹᱵᱤᱡ ᱚᱠᱚᱭ ᱦᱚᱲ ᱵᱷᱟᱨᱚᱛ ᱨᱤᱱᱤᱡ ᱯᱨᱚᱫᱷᱟᱱ ᱢᱚᱱᱛᱨᱤ ᱥᱟᱶ ᱠᱚ ᱨᱚᱲ ᱠᱟᱱ ᱛᱟᱦᱮᱸᱫ, ᱚᱱᱟ ᱥᱤᱥᱤ ᱯᱷᱩᱴᱮᱡᱽ ᱯᱮ ᱠᱷᱚᱡᱽ ᱫᱟᱲᱮᱭᱟᱜᱼᱟ, ᱮᱢᱟ ᱯᱮᱭᱟ ᱠᱚ, ᱱᱚᱣᱟ ᱫᱚ ᱟᱵᱚ ᱟᱹᱭᱤᱱ ᱢᱮᱱᱟᱜᱼᱟ᱾ ᱮᱵᱚᱝ ᱚᱱᱟ ᱥᱚᱢᱚᱭ ᱜᱮ ᱚᱱᱟ ᱞᱮ 8 ᱥᱤᱰᱩᱞ ᱦᱚᱪᱚ ᱠᱟᱫᱟ, ᱥᱤᱫᱽᱫᱷᱟᱱᱛᱚ ᱫᱚ ᱩᱱ ᱦᱩᱭ ᱠᱟᱱᱟ᱾ ᱥᱟᱞᱠᱷᱟᱱ ᱢᱩᱨᱢᱩ ᱫᱚ ᱛᱟᱭᱚᱢ ᱛᱮ ᱥᱮᱱ ᱟᱠᱟᱱᱟ, ᱡᱚᱠᱷᱚᱱ 4:15 ᱨᱮ ᱵᱤᱞ ᱠᱚ ᱟᱹᱜᱩ ᱠᱮᱫᱟ 2003 ᱥᱟᱞ ᱨᱮ᱾ ᱟᱨ ᱩᱱᱤ ᱫᱚ ᱚᱱᱟ ᱮᱲᱮ ᱠᱟᱛᱷᱟ ᱞᱟᱹᱭ ᱫᱚ ᱚᱵᱷᱟᱥ ᱠᱟᱱ ᱛᱟᱭᱟ᱾ ᱱᱚᱣᱟ ᱡᱮᱢᱚᱱ ᱱᱤᱛᱚᱜ ᱦᱚᱲᱮ ᱮᱲᱮᱭᱮᱫ ᱠᱚᱣᱟ, ᱯᱨᱟᱠᱛᱚᱱ ᱮᱢᱯᱤ ᱦᱩᱭ ᱠᱟᱛᱮ ᱦᱚᱸ ᱚᱱᱮ ᱮᱢᱵᱞᱮᱢ ᱢᱟᱱᱮ ᱚᱥᱳᱠ ᱥᱛᱚᱢᱵᱷᱚᱭ ᱵᱮᱵᱚᱦᱟᱨ ᱮᱫᱟ᱾ ᱱᱚᱜᱼᱚ ᱱᱚᱣᱟ ᱠᱚ ᱠᱟᱱᱟ ᱠᱟᱛᱷᱟ ᱫᱚ᱾ ᱟᱫᱚ ᱡᱟᱦᱟᱸᱭ ᱠᱚᱧ ᱞᱟᱹᱭ ᱟᱯᱮ ᱠᱟᱱ ᱛᱟᱵᱚᱱᱟ ᱤᱭᱩᱴᱤᱭᱩᱵᱟᱨ, ᱟᱯᱮ ᱫᱚ ᱟᱹᱛᱷᱟᱹᱲᱤ ᱞᱟᱹᱭ ᱥᱟᱶ ᱛᱮᱜᱮ ᱯᱨᱚᱪᱟᱨ ᱨᱮᱱᱟᱜ ᱪᱮᱫᱟᱜ? ᱟᱯᱮ ᱡᱟᱪᱟᱭ ᱯᱮ, ᱢᱤᱰᱤᱭᱟ ᱠᱤᱱᱛᱩ ᱱᱚᱣᱟ ᱫᱟᱭᱤᱛᱛᱚ ᱠᱟᱱᱟ ᱟᱯᱮᱭᱟᱜ ᱦᱚᱸ᱾ ᱟᱯᱮ ᱛᱤᱱᱟᱹᱜ ᱜᱟᱱ ᱡᱟᱨᱱᱟᱞᱤᱡᱚᱢ ᱯᱮ ᱯᱟᱲᱦᱟᱣ ᱠᱟᱫᱟ ᱵᱟᱹᱧ ᱵᱟᱲᱟᱭᱟ, ᱠᱤᱱᱛᱩ ᱡᱟᱨᱱᱟᱞᱤᱡᱚᱢ ᱨᱮᱱᱟᱜ ᱱᱤᱭᱚᱢ ᱠᱟᱱᱟ, ᱡᱟᱦᱟᱱᱟᱜ ᱵᱟᱹᱲᱤᱡ ᱡᱤᱱᱤᱥ ᱫᱚ ᱯᱨᱚᱪᱟᱨ ᱞᱮᱠᱷᱟᱱ ᱛᱟᱛᱮ ᱥᱚᱢᱟᱡᱽ ᱨᱮ ᱡᱩᱫᱤ ᱵᱟᱹᱲᱤᱡ ᱚᱨᱥᱚᱝ ᱯᱟᱲᱟᱜᱼᱟ, ᱠᱤᱱᱛᱩ ᱩᱱ ᱫᱚ ᱢᱤᱰᱤᱭᱟ ᱜᱮᱯᱮ ᱫᱟᱭᱤᱛᱛᱚᱜᱼᱟ᱾ ᱚᱱᱟᱛᱮ ᱟᱱᱚᱱᱫᱚᱵᱟᱡᱟᱨ ᱨᱮ ᱵᱟᱠᱚ ᱞᱟᱹᱭᱟ, "ᱥᱚᱛᱭᱚᱛᱟ ᱟᱢᱨᱟ ᱡᱟᱪᱟᱭ ᱠᱚᱨᱤᱱᱤ", ᱚᱱᱟ ᱠᱚ ᱞᱟᱹᱭᱟ᱾ ᱟᱫᱚ ᱱᱚᱰᱮ ᱡᱟᱦᱟᱸ ᱩᱱᱤᱭᱟᱜ ᱮᱲᱮ ᱠᱟᱛᱷᱟ ᱯᱮ ᱯᱨᱚᱪᱟᱨᱮᱫ ᱛᱟᱵᱚᱱᱟ, ᱚᱱᱟ ᱠᱚᱫᱚ ᱟᱯᱮ ᱡᱟᱪᱟᱭ ᱠᱟᱛᱷᱟ᱾ ᱟᱫᱚ ᱟᱵᱚ ᱫᱚ ᱟᱭᱤᱱ ᱟᱫᱟᱞᱚᱛ ᱵᱟᱝ ᱦᱟᱛᱟᱣ ᱦᱩᱭᱩᱜ ᱠᱟᱱᱟ᱾ ᱚᱱᱟ ᱛᱮᱧ ᱞᱟᱹᱭᱫᱟ, ᱨᱟᱹᱥᱠᱟᱹ ᱟᱛᱮ ᱯᱮ ᱤᱭᱩᱴᱤᱭᱩᱵᱽ ᱯᱮ ᱪᱟᱞᱟᱣ ᱮᱫᱟ, ᱠᱤᱱᱛᱩ ᱵᱟᱥ, you must know what is journalism. ᱵᱟᱠᱷᱟᱱ ᱟᱯᱮᱭᱟᱜ ᱱᱚᱣᱟ ᱡᱷᱚᱛᱚ ᱠᱚ ᱞᱟᱹᱭᱟ ᱤᱭᱮᱞᱳ ᱡᱟᱨᱱᱟᱞᱤᱡᱚᱢ᱾ ᱤᱭᱮᱞᱳ ᱫᱚ ᱱᱚᱝᱠᱟᱜ ᱠᱟᱱᱟ, ᱦᱚᱞᱩᱫ ᱥᱟᱝᱵᱟᱫᱤᱠᱚᱛᱟ, ᱡᱟᱦᱟᱸᱭ ᱫᱚ ᱦᱚᱲ ᱠᱟᱛᱷᱟ ᱛᱮ ᱞᱟᱹᱭ ᱠᱮᱫᱟ, ᱚᱱᱟ ᱜᱮᱢ ᱯᱨᱚᱪᱟᱨ ᱜᱚᱫ ᱠᱟᱫᱟ᱾ ᱱᱚᱜᱼᱚᱭ ᱡᱮᱢᱚᱱ ᱱᱤᱛᱚᱜ ᱟᱥᱟ ᱜᱨᱩᱯ ᱨᱮᱱ, ᱟᱹᱫᱤᱵᱟᱹᱥᱤ ᱥᱮᱸᱜᱮᱞ ᱚᱵᱷᱤᱡᱟᱱ ᱨᱮᱱ ᱟᱹᱰᱤ ᱮᱲᱮ ᱠᱟᱛᱷᱟ ᱵᱷᱩᱞ ᱵᱷᱟᱞ ᱠᱚ ᱯᱨᱚᱪᱟᱨ ᱮᱫᱟ᱾ ᱟᱨ ᱡᱟᱦᱟᱸ ᱵᱤᱥᱚᱭ ᱤᱢᱯᱚᱨᱴᱮᱱᱴ ᱜᱮ ᱵᱟᱝ ᱠᱟᱱᱟ, ᱚᱱᱟ ᱠᱚ ᱯᱨᱚᱪᱟᱨ ᱮᱫᱟ᱾ ᱟᱨ ᱡᱟᱦᱟᱸ ᱤᱢᱯᱚᱨᱴᱮᱱᱴ, ᱱᱚᱜᱼᱚᱭ ᱡᱮ ᱛᱮᱦᱮᱧ ᱜᱟᱯᱟ ᱚᱱᱟ ᱦᱩᱭ ᱦᱤᱡᱩᱜ ᱞᱟᱹᱜᱤᱫᱚᱜ ᱠᱟᱱᱟ, ᱩᱠᱩᱨ ᱚᱱᱟ ᱟᱛᱮ ᱛᱤᱱ ᱦᱚᱲ ᱠᱚ ᱛᱚᱫᱵᱤᱞ ᱟᱠᱟᱫᱟ, ᱪᱮᱫ ᱞᱮᱠᱟ ᱠᱟᱛᱮ ᱦᱩᱭᱩᱜ ᱠᱟᱱᱟ, ᱛᱤᱱ ᱦᱚᱲ ᱠᱚ ᱵᱟᱲᱟᱭᱟ, ᱪᱮᱫ ᱪᱤᱴᱷᱤ ᱰᱨᱟᱯᱷᱴ ᱟᱠᱟᱱᱟ, ᱛᱤᱱ ᱫᱷᱟᱣ ᱟᱯᱮ ᱱᱚᱜᱼᱚ ᱱᱚᱣᱟ ᱠᱟᱹᱡ ᱤᱧ ᱞᱟᱹᱭ ᱟᱯᱮᱭᱟ ᱱᱮᱦᱚᱨ, ᱟᱯᱮ ᱠᱟᱹᱡ ᱵᱤᱵᱷᱤᱱᱱᱚ ᱥᱚᱝᱜᱚᱴᱷᱚᱱ ᱠᱷᱚᱱ ᱠᱟᱜᱚᱡᱽ ᱠᱷᱚᱡᱽ ᱠᱚᱯᱮ᱾ ᱟᱨ ᱟᱞᱮ ᱡᱟᱦᱟᱸ ᱞᱮ ᱞᱤᱰᱟᱨ ᱠᱟᱱᱟ, ᱟᱞᱮ ᱫᱚ ᱠᱟᱜᱚᱡᱽ ᱮᱢ ᱨᱮᱱᱟᱜ ᱫᱟᱭᱤᱛᱛᱚ ᱠᱟᱱ ᱛᱟᱞᱮᱭᱟ᱾ ᱟᱯᱮ ᱡᱩᱫᱤ ᱜᱚᱢᱠᱮ ᱟᱪᱪᱷᱟ ᱱᱚᱣᱟ ᱪᱮᱫ ᱠᱚᱯᱮ ᱚᱞ ᱠᱮᱫᱟ, ᱮᱢᱟ ᱞᱮᱯᱮ ᱥᱮ, ᱟᱞᱮ ᱢᱤᱰᱤᱭᱟ ᱫᱚᱞᱮ ᱮᱢᱟ ᱯᱮᱭᱟ, ᱫᱟᱭᱤᱛᱛᱚ ᱟᱛᱮ ᱦᱟᱛᱟᱣ ᱦᱩᱭᱩᱜ ᱛᱟᱯᱮᱭᱟ᱾ ᱛᱤᱱᱟᱹᱜ ᱡᱟᱭᱜᱟ ᱨᱮ ᱚᱞ ᱠᱟᱫᱟ, ᱨᱟᱥᱴᱨᱚᱯᱚᱛᱤ ᱴᱷᱮᱱ ᱛᱤᱱᱟᱹᱜ ᱞᱮ ᱚᱞ ᱠᱟᱫᱟ, ᱥᱚᱨᱟᱥᱴᱨᱚ ᱢᱚᱱᱛᱨᱤ ᱴᱷᱮᱱ ᱛᱤᱱᱟᱹᱜ ᱞᱮ ᱮᱢ ᱠᱟᱫᱟ, ᱯᱨᱚᱫᱷᱟᱱ ᱢᱚᱱᱛᱨᱤ ᱴᱷᱮᱱ ᱛᱤᱱᱟᱹᱜ ᱞᱮ ᱮᱢ ᱠᱟᱫᱟ, ᱪᱤᱞᱤ ᱵᱟᱠᱚ ᱩᱭᱦᱟᱹᱨ ᱠᱟᱫᱟ᱾ ᱠᱤᱱᱛᱩ ᱦᱚᱸᱜᱼᱚ ᱱᱚᱣᱟ ᱟᱯᱮ ᱴᱷᱮᱱ ᱛᱤᱨᱮ ᱛᱟᱦᱮᱸ ᱫᱚᱨᱠᱟᱨ᱾ ᱟᱪᱪᱷᱟ ᱜᱚᱢᱠᱮ, ᱱᱚᱜᱼᱚᱭ ᱡᱮᱢ ᱞᱟᱹᱭᱮᱫ ᱛᱟᱵᱚᱱᱟ ᱡᱮ ᱱᱩᱱᱟᱹᱜ ᱜᱟᱱ ᱮᱲᱮ ᱠᱟᱛᱷᱟᱭ ᱞᱟᱹᱭᱮᱫ ᱛᱟᱵᱚᱱᱟ, ᱢᱮᱱᱠᱷᱟᱱ ᱟᱯᱮ ᱥᱚᱝᱜᱚᱴᱷᱚᱱ ᱥᱮ ᱟᱯᱮ ᱱᱚᱣᱟ ᱵᱤᱨᱩᱫᱽ ᱨᱮ ᱪᱮᱫ ᱠᱚᱯᱮ ᱞᱟᱹᱲᱦᱟᱹᱭ ᱠᱟᱱ ᱛᱟᱵᱚᱱᱟ, ᱡᱩᱫᱤ ᱠᱟᱹᱴᱤᱡ ᱞᱟᱹᱭ ᱜᱟᱱᱚᱜ ᱠᱷᱟᱱ? ᱫᱮᱠᱷᱚ, ᱟᱞᱮ ᱫᱚ ᱠᱳᱱᱳ ᱢᱤᱫᱴᱟᱝ ᱵᱮᱠᱛᱤ ᱵᱤᱨᱩᱫᱽ ᱨᱮ ᱞᱟᱹᱲᱦᱟᱹᱭ ᱫᱚ ᱟᱢᱟᱜ ᱚᱠᱟ ᱥᱮᱫ, ᱢᱤᱫᱴᱟᱝ ᱩᱱᱤ ᱵᱮᱠᱛᱤ ᱥᱟᱶ ᱮᱢ ᱞᱟᱹᱲᱦᱟᱹᱭᱟ ᱥᱮ ᱥᱚᱨᱠᱟᱨ ᱥᱟᱶ ᱮᱢ ᱞᱟᱹᱲᱦᱟᱹᱭᱟ? ᱩᱱᱤ ᱫᱚ ᱥᱚᱨᱠᱟᱨ ᱥᱮ ᱩᱱᱤ ᱠᱤ ᱢᱤᱫᱴᱟᱝ ᱱᱩᱱᱟᱹᱜ ᱵᱮᱠᱟᱨ ᱥᱚᱢᱚᱥᱥᱟ, ᱱᱚᱜᱼᱚᱭ ᱡᱮ ᱡᱷᱚᱛᱚ ᱥᱚᱝᱥᱛᱷᱟ ᱯᱨᱟᱭᱵᱷᱮᱴᱚᱜ ᱠᱟᱱᱟ, ᱯᱨᱟᱭᱵᱷᱮᱴ ᱠᱷᱟᱱ ᱜᱮ ᱥᱟᱱᱛᱟᱲ ᱠᱚᱣᱟᱜ ᱪᱟᱹᱠᱨᱤ ᱫᱚ ᱵᱟᱯᱮ ᱧᱟᱢᱟ᱾ ᱟᱯᱮ ᱱᱚᱣᱟ ᱤᱭᱩᱴᱤᱭᱩᱵᱽ ᱠᱟᱛᱮ ᱵᱟᱧᱪᱟᱜ ᱦᱩᱭᱩᱜ ᱠᱟᱱ ᱛᱟᱯᱮᱭᱟ, ᱥᱤᱠᱠᱷᱤᱛᱚ ᱜᱤᱫᱽᱨᱟᱹ ᱪᱟᱹᱠᱨᱤ ᱵᱟᱯᱮ ᱧᱟᱢ ᱮᱫᱟ, ᱱᱚᱣᱟ ᱡᱷᱚᱛᱚ ᱠᱚ ᱯᱨᱟᱭᱵᱷᱮᱴ ᱮᱫ ᱦᱚᱛᱮᱡ ᱛᱮ᱾ ᱟᱡ ᱫᱚ ᱨᱟᱡᱽᱱᱤᱛᱤᱵᱤᱫ, ᱛᱟᱦᱚᱞᱮ ᱯᱨᱟᱭᱵᱷᱮᱴᱟᱭᱡᱮᱥᱚᱱ ᱮᱜᱮᱱᱥᱴ ᱛᱮ ᱵᱟᱭ ᱞᱟᱹᱲᱦᱟᱹᱭᱮᱫ ᱫᱚ᱾ ᱚᱱᱟ ᱠᱚ ᱠᱟᱱᱟ ᱠᱟᱛᱷᱟ, ᱡᱮ ᱟᱞᱮ, ᱩᱱᱤ ᱫᱚ ᱪᱤᱠᱟᱹᱭᱮᱫᱟ, ᱥᱟᱱᱛᱟᱲ ᱥᱚᱢᱟᱡᱽ ᱫᱷᱚᱝᱥᱚ ᱞᱟᱹᱜᱤᱫ ᱮ ᱪᱷᱩᱴᱟᱹᱣ ᱠᱟᱱᱟ᱾ ᱩᱱᱤ ᱢᱟᱹᱡᱷᱤ ᱟᱹᱨᱤ ᱠᱚ ᱵᱟᱭ ᱠᱩᱥᱤᱭᱟᱜ ᱠᱟᱱᱟ᱾ ᱟᱨ ᱥᱟᱨᱱᱟ ᱦᱚᱸ ᱟᱭᱟᱜ ᱱᱤᱡᱮ ᱞᱮᱠᱟ ᱥᱮᱸᱜᱮᱞ ᱥᱟᱨᱱᱟ᱾ ᱟᱨ ᱥᱟᱱᱛᱟᱲᱟᱜ ᱯᱷᱤᱞᱳᱡᱚᱯᱷᱤ ᱟᱯᱮ ᱵᱟᱯᱮ ᱠᱚᱥᱪᱮᱱ ᱠᱟᱱᱟ ᱩᱱᱤ, ᱡᱮ ᱟᱢ ᱪᱮᱫᱟᱜ ᱥᱮᱸᱜᱮᱞ ᱥᱟᱨᱱᱟᱢ ᱧᱩᱛᱩᱢ ᱟᱫᱟ? ᱟᱵᱚ ᱫᱚ ᱥᱟᱱᱛᱟᱲᱟᱜ ᱯᱷᱤᱞᱳᱡᱚᱯᱷᱤ ᱪᱮᱫ ᱠᱟᱱᱟ? ᱫᱚᱨᱥᱚᱱ᱾ ᱵᱤᱪᱟᱹᱨ ᱥᱚᱢᱚᱭ ᱢᱟᱹᱡᱷᱤ ᱦᱟᱲᱟᱢ ᱪᱮᱫ ᱞᱟᱹᱭᱟ? ᱵᱟᱯᱫᱷᱚᱱ, ᱟᱵᱚ ᱫᱚ ᱫᱟᱜ ᱟᱛᱮ ᱵᱚᱱ ᱫᱩᱲᱩᱵ ᱟᱠᱟᱱᱟ, ᱥᱮᱸᱜᱮᱞ ᱟᱛᱮ ᱫᱚ ᱵᱟᱝ᱾ ᱛᱟᱨ ᱢᱟᱱᱮ ᱪᱮᱫ? ᱟᱵᱚ ᱫᱚ ᱥᱚᱢᱚᱥᱥᱟ ᱥᱚᱢᱟᱫᱷᱟᱱ ᱞᱟᱹᱜᱤᱫ ᱵᱚᱱ ᱫᱩᱲᱩᱵ ᱟᱠᱟᱱᱟ, ᱟᱵᱚ ᱫᱚ ᱠᱷᱟᱹᱯᱟᱹᱨᱤ ᱞᱟᱹᱜᱤᱫ ᱫᱚ ᱵᱟᱝ᱾ ᱟᱨ ᱩᱱᱤ ᱫᱚ ᱠᱷᱟᱹᱯᱟᱹᱨᱤ ᱞᱟᱹᱜᱤᱫ ᱥᱮᱸᱜᱮᱞ᱾ ᱦᱟᱹᱱᱤ ᱟᱛᱮ ᱱᱚᱜᱼᱚᱭ ᱡᱮ ᱡᱟᱦᱟᱸᱭ ᱵᱟᱹᱲᱤᱡ ᱟᱠᱟᱫᱟ, ᱟᱯᱮ ᱪᱮᱫᱟᱜ ᱚᱱᱟ ᱟᱹᱭᱤᱱ ᱞᱮᱠᱟᱛᱮ ᱵᱟᱯᱮ ᱥᱟᱵᱮ ᱠᱟᱱᱟ? ᱜᱚᱢᱠᱮ, ᱟᱢ ᱡᱷᱚᱛᱚᱢ ᱟᱛᱟᱨᱮᱫ ᱠᱚᱫᱚ, ᱢᱟᱹᱡᱷᱤ ᱠᱚ, ᱱᱟᱭᱠᱮ ᱠᱚ, ᱜᱚᱰᱮᱛ ᱠᱚ, ᱮᱢᱚᱱᱠᱤ ᱪᱟᱹᱠᱨᱤᱡᱤᱵᱤ ᱦᱚᱲ ᱡᱟᱦᱟᱸᱭ ᱪᱟᱸᱫᱟ ᱵᱟᱠᱚ ᱛᱟᱦᱮᱸ ᱠᱚ ᱟᱛᱟᱨᱮᱫ ᱠᱚᱣᱟ᱾ ᱟᱨ ᱦᱚᱲᱟᱜ ᱚᱱᱟ ᱫᱷᱚᱨᱢᱚ ᱵᱤᱥᱥᱟᱥ ᱨᱮ ᱟᱜᱷᱟᱛ ᱮ ᱮᱢᱮᱫ ᱫᱚ᱾ ᱟᱵᱚ ᱵᱷᱟᱨᱚᱛᱤᱭᱚ ᱫᱚᱱᱰᱚ ᱵᱤᱫᱷᱤ ᱠᱚᱨᱮ IPC 295A ᱯᱚᱨᱤᱥᱠᱟᱨ ᱚᱞ ᱢᱮᱱᱟᱜᱼᱟ ᱡᱮ ᱮᱴᱟᱜ ᱦᱚᱲᱟᱜ ᱫᱷᱚᱨᱢᱚ ᱵᱤᱥᱥᱟᱥ ᱨᱮ ᱟᱜᱷᱟᱛ ᱮᱢ ᱞᱮᱠᱷᱟᱱ ᱟᱢ ᱫᱚ ᱠᱤᱱᱛᱩ ᱚᱱᱟ ᱞᱟᱹᱜᱤᱫ ᱥᱟᱥᱛᱤᱢ ᱧᱟᱢᱟ᱾ ᱟᱫᱚ ᱦᱚᱸᱜᱼᱚ ᱱᱚᱣᱟ ᱠᱚ ᱡᱤᱱᱤᱥ ᱟᱯᱮ ᱡᱮᱦᱮᱛᱩ ᱵᱟᱯᱮ ᱵᱟᱲᱟᱭᱟ, ᱟᱯᱮ ᱵᱟᱯᱮ ᱵᱟᱲᱟᱭ ᱠᱟᱨᱚᱱ ᱛᱮ ᱚᱱᱠᱟᱱᱟᱜ ᱵᱟᱯᱮ ᱯᱨᱚᱥᱱᱚ ᱫᱟᱲᱮᱭᱟᱭ ᱠᱟᱱᱟ᱾ ᱜᱚᱢᱠᱮ, ᱱᱚᱰᱮ ᱟᱞᱮ ᱞᱮ ᱵᱟᱲᱟᱭᱟ ᱥᱮ ᱵᱟᱝ, ᱚᱱᱟ ᱫᱚ ᱦᱟᱸᱜ ᱯᱚᱨᱮ ᱠᱟᱛᱷᱟ᱾ ᱢᱮᱱᱠᱷᱟᱱ ᱜᱚᱢᱠᱮ, ᱱᱚᱝᱠᱟ ᱦᱩᱭᱩᱜ ᱠᱟᱱᱟ, ᱟᱯᱮ ᱪᱮᱫ ᱯᱮ ᱪᱤᱠᱟᱹ ᱟᱠᱟᱫ ᱛᱟᱵᱚᱱᱟ? ᱟᱞᱮ ᱫᱚ ᱞᱟᱹᱲᱦᱟᱹᱭ ᱤᱫᱤᱭᱮᱫ ᱜᱮᱭᱟᱞᱮ᱾ ᱢᱟᱱᱮ ᱟᱯᱮ ᱱᱤᱛᱚᱜ ᱯᱮ ᱞᱟᱹᱲᱦᱟᱹᱭ ᱤᱫᱤᱭᱮᱫ ᱛᱟᱵᱚᱱ ᱜᱮᱭᱟ? ᱦᱮᱸ, ᱟᱞᱮ ᱫᱚ ᱠᱳᱱᱳ ᱠᱚᱢᱯᱨᱳᱢᱟᱭᱤᱡᱽ ᱵᱟᱹᱱᱩᱜᱼᱟ᱾ ᱟᱞᱮ ᱫᱚᱞᱮ ᱠᱷᱚᱡᱽ ᱠᱟᱱᱟ ᱢᱤᱰᱤᱭᱟ ᱠᱷᱚᱱ ᱟᱯᱮ ᱡᱟᱦᱟᱸᱧ ᱢᱮᱛᱟᱯᱮ ᱠᱟᱱ ᱛᱟᱵᱚᱱᱟ, ᱚᱱᱟ ᱫᱚ ᱟᱯᱮᱭᱟᱜ ᱠᱮᱨᱤᱭᱟᱨ ᱞᱟᱹᱜᱤᱫ ᱛᱮᱜᱮ ᱥᱩᱵᱤᱫᱷᱟᱜ ᱛᱟᱯᱮᱭᱟ᱾ ᱠᱟᱨᱚᱱ ᱵᱷᱟᱜᱮᱭᱟᱜ ᱵᱟᱲᱟᱭ ᱠᱟᱛᱮ ᱜᱮ ᱠᱟᱹᱡ ᱯᱮ ᱠᱟᱹᱢᱤ ᱞᱮᱠᱷᱟᱱ ᱡᱚᱛᱚ ᱠᱷᱚᱱ ᱵᱷᱟᱜᱮᱜᱼᱟ᱾ ᱠᱟᱨᱚᱱ ᱩᱱᱤ ᱪᱤᱠᱟᱹ ᱪᱮᱫᱟᱜ ᱵᱟᱯᱮ ᱠᱩᱞᱤᱭᱮ ᱠᱟᱱᱟ? ᱟᱪᱪᱷᱟ, ᱟᱢ ᱱᱚᱝᱠᱟᱢ ᱞᱟᱹᱭ ᱫᱟ, ᱜᱚᱢᱠᱮ ᱫᱮᱥᱮ ᱯᱨᱚᱢᱟᱱ ᱮᱢ ᱢᱮ᱾ ᱢᱤᱫᱴᱟᱝ ᱵᱷᱤᱰᱤᱭᱳ ᱛᱮᱜᱮ ᱜᱟᱱᱚᱜ ᱛᱟᱢᱟ? ᱪᱮᱫ ᱪᱮᱫ ᱯᱨᱚᱢᱟᱱ ᱢᱮᱱᱟᱜᱼᱟ? ᱟᱞᱮ ᱡᱮ ᱯᱨᱚᱫᱷᱟᱱ ᱠᱚ ᱥᱟᱶ ᱞᱮ ᱨᱚᱯᱚᱲ ᱠᱟᱱᱟ, ᱪᱮᱫ ᱠᱚᱞᱮ ᱮᱢ ᱠᱟᱫᱟ, ᱡᱚᱛᱚ ᱠᱚᱞᱮ ᱮᱢ ᱵᱟᱲᱟᱭᱮᱫᱟ᱾ ᱱᱚᱜᱼᱚᱭ ᱥᱟᱹᱨᱤ ᱫᱷᱚᱨᱚᱢ ᱟᱛᱮ ᱛᱤᱱᱟᱹᱜ ᱜᱟᱱ ᱠᱚᱨᱮᱥᱯᱚᱱᱰᱮᱱᱥ ᱦᱩᱭ ᱠᱟᱱᱟ, ᱥᱯᱮᱥᱟᱞ ᱢᱮᱞ ᱨᱮᱱᱟᱜ ᱯᱮᱯᱟᱨ ᱞᱮ ᱩᱰᱩᱠ ᱠᱮᱫᱟ, ᱛᱟᱨᱯᱚᱨᱮ ᱥᱮᱱᱥᱟᱥ ᱨᱤᱯᱳᱨᱴ ᱠᱚᱞᱮ ᱩᱰᱩᱠ ᱠᱮᱫᱟ᱾ ᱱᱚᱝᱠᱟ ᱩᱱᱤ ᱪᱮᱫ ᱮ ᱮᱢ ᱮᱫᱟ? ᱪᱮᱫ ᱦᱚᱸ ᱵᱟᱭ ᱮᱢ ᱫᱟᱲᱮᱭᱟᱜ ᱠᱟᱱᱟ᱾ ᱠᱤᱱᱛᱩ ᱟᱫᱚ ᱚᱱᱟᱜᱤᱧ ᱞᱟᱹᱭᱮᱫᱟ, ᱢᱤᱰᱤᱭᱟ ᱦᱚᱸ ᱢᱤᱫᱴᱟᱝ ᱫᱟᱭᱤᱛᱛᱚ ᱢᱮᱱᱟᱜᱼᱟ, ᱫᱟᱭᱤᱛᱛᱚᱥᱤᱞ ᱢᱤᱰᱤᱭᱟ, ᱢᱟᱱᱮ ᱟᱵᱚ ᱜᱚᱱᱚᱛᱚᱱᱛᱨᱚ ᱨᱮᱱᱟᱜ ᱪᱚᱛᱩᱨᱛᱷᱚ ᱥᱛᱚᱢᱵᱷᱚ ᱠᱟᱱᱟ ᱱᱚᱣᱟ ᱤᱭᱟᱹ ᱫᱚ, ᱢᱤᱰᱤᱭᱟ ᱫᱚ᱾ ᱚᱱᱟᱛᱤᱧ ᱞᱟᱹᱭᱮᱫᱟ᱾ ᱮᱵᱚᱝ ᱟᱯᱮ ᱵᱚᱭᱚᱥ ᱠᱚ ᱠᱚᱢ ᱢᱮᱱᱟᱜ ᱛᱟᱯᱮᱭᱟ, ᱟᱯᱮ ᱞᱟᱹᱭᱟ ᱱᱚᱣᱟ ᱛᱮ ᱠᱟᱹᱡ ᱪᱚᱨᱪᱟ ᱫᱚ ᱪᱚᱨᱪᱟ ᱛᱟᱵᱚᱱ ᱯᱮ᱾ ᱟᱵᱚᱣᱟᱜ ᱢᱤᱰᱤᱭᱟ ᱟᱹᱰᱤ ᱫᱩᱨᱵᱚᱞ ᱜᱮ ᱛᱟᱵᱚᱱᱟ, ᱦᱩᱭ ᱞᱟᱹᱠᱛᱤ᱾ ᱮᱵᱚᱝ ᱟᱞᱮ ᱡᱟᱦᱟᱸ ᱩᱰᱟᱹᱝ ᱞᱮ ᱫᱟᱲᱮᱭᱟᱜᱼᱟ, ᱟᱞᱮ ᱞᱮ ᱦᱮᱞᱯ ᱯᱮ ᱛᱟᱵᱚᱱᱟ, ᱟᱯᱮ ᱚᱱᱟ ᱯᱮ ᱠᱚᱨᱟᱣᱟ᱾ ᱢᱳᱴ ᱠᱚᱛᱷᱟ, ᱱᱚᱜᱼᱚ ᱱᱟ ᱪᱮᱫᱟᱜ ᱵᱟᱯᱮ ᱠᱩᱞᱤ ᱠᱟᱱᱟ? ᱟᱪᱪᱷᱟ, ᱩᱲᱤᱥᱥᱟ ᱨᱮᱱ ᱦᱚᱲ ᱪᱮᱫᱟᱜ ᱵᱟᱝ ᱤᱭᱟᱹ ᱠᱟᱛᱮ ᱱᱚᱛᱮ ᱪᱮᱫᱟᱜ ᱮᱢ ᱦᱤᱡᱩᱜ ᱠᱟᱱᱟ ᱟᱢ ᱫᱚ ᱜᱚᱢᱠᱮ? ᱟᱨ ᱪᱮᱫᱟᱜ ᱡᱮᱣᱮᱫ ᱛᱮᱢ ᱵᱚᱸᱜᱟ ᱦᱚᱪᱚᱜ ᱠᱟᱱᱟ? ᱱᱚᱣᱟ ᱯᱨᱚᱥᱱᱚ ᱫᱚᱦᱚᱭ ᱯᱮ᱾ ᱠᱟᱨᱚᱱ ᱢᱟᱹᱱᱢᱤ ᱫᱚ ᱵᱚᱸᱜᱟ ᱫᱚ ᱚᱠᱚᱭ ᱠᱟᱱᱟ ᱠᱚ? ᱡᱟᱦᱟᱸᱭ ᱫᱚ ᱵᱟᱢ ᱧᱮᱞ ᱧᱟᱢᱮᱭᱟ, ᱩᱱᱤ ᱠᱟᱱᱟᱭ ᱵᱚᱸᱜᱟ᱾ ᱚᱱᱟᱛᱮ ᱟᱵᱚ ᱢᱩᱨᱛᱤ ᱯᱩᱡᱟᱹ ᱵᱟᱵᱚᱱ ᱠᱚᱨᱟᱣᱟ, ᱠᱟᱨᱚᱱ ᱟᱵᱚᱨᱮᱱ ᱥᱨᱤᱥᱴᱤᱠᱚᱨᱛᱟ ᱫᱚ ᱵᱟᱵᱚᱱ ᱧᱮᱞ ᱟᱠᱟᱫ ᱠᱚᱣᱟ᱾ ᱟᱵᱚ ᱫᱚ ᱦᱟᱹᱛᱤ ᱥᱟᱫᱚᱢ ᱵᱚᱱ ᱵᱚᱸᱜᱟ ᱟᱠᱚᱣᱟ, ᱩᱱᱠᱩ ᱫᱚ ᱩᱱᱠᱩ ᱨᱮᱱ ᱵᱟᱦᱚᱱ ᱠᱟᱱᱟ ᱠᱚ᱾ ᱮᱱᱦᱚᱸ ᱵᱚᱸᱜᱟ ᱢᱩᱴᱷᱟᱹᱱ ᱫᱚ ᱵᱟᱵᱚᱱ ᱛᱮᱭᱟᱨ ᱮᱫᱟ᱾ ᱟᱨ ᱟᱡ ᱡᱤᱣᱮᱫ ᱛᱮ ᱡᱟᱦᱟᱸᱭ ᱵᱚᱸᱜᱟ ᱦᱚᱪᱚᱜ ᱠᱟᱱᱟ, ᱱᱚᱣᱟ ᱫᱚ ᱵᱚᱸᱜᱟ ᱵᱩᱨᱩ ᱚᱯᱚᱢᱟᱱ, ᱵᱚᱸᱜᱟ ᱵᱩᱨᱩ ᱠᱚ ᱪᱮᱛᱟᱱ ᱨᱮ ᱟᱢᱮᱢ ᱨᱟᱠᱟᱵ ᱠᱟᱱᱟ, ᱱᱚᱜᱼᱚ ᱱᱚᱣᱟ ᱠᱚ ᱴᱷᱮᱱ ᱜᱮ ᱯᱨᱚᱥᱱᱚ᱾ ᱢᱮᱱᱠᱷᱟᱱ ᱜᱚᱢᱠᱮ, ᱱᱚᱝᱠᱟᱭ ᱵᱚᱸᱜᱟ ᱦᱚᱪᱚᱭᱮᱫ ᱠᱚᱣᱟ, ᱟᱯᱮ ᱢᱟᱯᱮ ᱧᱮᱞᱮᱫ ᱜᱮᱭᱟ, ᱛᱟᱦᱚᱞᱮ ᱟᱵᱚ ᱢᱟᱭ ᱚᱯᱚᱢᱟᱱᱮᱫ ᱵᱚᱱᱟ᱾ ᱟᱯᱮ ᱥᱚᱢᱟᱡᱽ ᱨᱮ ᱡᱟᱦᱟᱸᱭ ᱯᱮ ᱠᱟᱹᱢᱤᱭᱮᱫ ᱛᱟᱵᱚᱱᱟ, ᱟᱯᱮ ᱪᱮᱫ ᱯᱮ ᱪᱤᱠᱟᱹᱭᱮᱫ ᱛᱟᱵᱚᱱᱟ? ᱟᱞᱮ ᱫᱚ ᱱᱚᱣᱟ ᱫᱚ ᱯᱨᱚᱪᱟᱨᱮᱫ ᱜᱮᱭᱟᱞᱮ, ᱯᱨᱚᱪᱟᱨ ᱫᱟᱞᱮ, ᱠᱤᱱᱛᱩ ᱟᱞᱮ ᱦᱚᱸ ᱚᱱᱟ ᱢᱤᱰᱤᱭᱟ ᱦᱚᱸ ᱪᱮᱫᱟᱜ ᱚᱱᱟ ᱵᱟᱠᱚ ᱥᱟᱵ ᱨᱟᱠᱟᱵᱟ? ᱟᱞᱮᱭᱟᱜ ᱯᱨᱚᱥᱱᱚ ᱫᱚ ᱚᱸᱰᱮ, ᱢᱤᱰᱤᱭᱟ ᱞᱮᱠᱟᱛᱮ ᱟᱯᱮ ᱯᱮ ᱠᱟᱹᱢᱤᱭᱮᱫ ᱛᱟᱵᱚᱱᱟ, ᱟᱵᱚ ᱫᱚ ᱮᱠᱷᱚᱱᱳ ᱚᱱᱠᱟᱱ ᱥᱮᱱᱥᱟᱨᱥᱤᱯ ᱫᱚ ᱟᱹᱣᱨᱤ ᱵᱚᱱ ᱪᱟᱹᱞᱩᱭᱟ ᱛᱚ, ᱵᱟᱠᱷᱟᱱ ᱚᱱᱟ ᱠᱚ ᱪᱟᱹᱞᱩ ᱞᱮᱠᱷᱟᱱ ᱫᱚ ᱦᱚᱭᱛᱳ ᱟᱹᱰᱤ ᱠᱤᱪᱷᱩ ᱜᱟᱱ ᱠᱚᱜ ᱛᱟᱵᱚᱱᱟ᱾ ᱟᱫᱚ ᱟᱞᱮ ᱫᱚ ᱪᱮᱫ ᱞᱮ ᱪᱤᱠᱟᱹᱭᱮᱫᱟ, ᱚᱱᱟ ᱫᱚ ᱪᱤᱠᱟᱹᱛᱮ ᱵᱟᱯᱮ ᱯᱟᱸᱡᱟ ᱧᱟᱢ ᱮᱫᱟ, ᱵᱟᱹᱧ ᱵᱩᱡᱷᱟᱹᱣ ᱮᱫᱟ᱾ ᱟᱞᱮ ᱫᱚ ᱱᱚᱣᱟ ᱦᱚᱲ ᱡᱚᱱᱚᱥᱚᱵᱷᱟ ᱠᱟᱛᱮ ᱞᱮ ᱞᱟᱹᱭᱮᱫ ᱠᱚᱣᱟ, ᱦᱚᱲ ᱞᱮ ᱥᱚᱪᱮᱛᱚᱱ ᱠᱚᱣᱟ᱾ ᱱᱚᱣᱟ ᱫᱚ ᱚᱱᱱᱟᱭ ᱵᱤᱨᱩᱫᱽ ᱨᱮ, ᱮᱲᱮ ᱠᱟᱛᱷᱟ ᱵᱤᱨᱩᱫᱽ ᱨᱮ ᱡᱚᱱᱚᱜᱚᱱ ᱥᱚᱪᱮᱛᱚᱱ ᱨᱮᱱᱟᱜ ᱠᱟᱹᱢᱤ ᱟᱞᱮ ᱫᱚᱞᱮ ᱠᱚᱨᱟᱣ ᱮᱫᱟ᱾ ᱱᱚᱜᱼᱚᱭ ᱛᱮᱦᱮᱧ ᱡᱟᱦᱟᱸ ᱠᱟᱛᱷᱟ ᱞᱮ ᱞᱟᱹᱭ ᱠᱮᱫᱟ, ᱢᱟᱱᱮ ᱟᱢ ᱦᱚᱲ ᱡᱩᱫᱤ ᱵᱟᱹᱲᱤᱡᱟᱜ ᱮᱢ ᱞᱟᱹᱭ ᱵᱩᱡᱷᱟᱹᱣ ᱟᱭᱟ, ᱛᱚᱵᱮ ᱛᱚ ᱩᱱᱤ ᱮᱵᱷᱮᱱᱚᱜᱼᱟ᱾ ᱚᱱᱟ ᱠᱟᱱᱟ ᱠᱟᱛᱷᱟ, ᱟᱫᱚ ᱮᱴᱟᱜ ᱪᱮᱫ ᱦᱚᱸ ᱵᱟᱝ᱾ ᱟᱫᱚ ᱟᱵᱚ ᱫᱚ ᱟᱜᱼᱥᱟᱨ ᱠᱟᱹᱯᱤ ᱟᱛᱮ ᱜᱮ ᱛᱟᱯᱟᱢᱟ, ᱚᱱᱠᱟ ᱫᱚ ᱵᱟᱝ ᱠᱟᱱᱟ᱾ ᱱᱚᱜᱼᱚᱭ ᱡᱮ ᱟᱨᱚ ᱢᱤᱫᱴᱮᱡ ᱡᱟᱦᱟᱸᱢ ᱞᱟᱹᱭ ᱠᱮᱫ ᱛᱟᱵᱚᱱᱟ, ᱟᱹᱰᱤ ᱡᱚᱛᱷᱟᱛ ᱠᱟᱛᱷᱟᱢ ᱞᱟᱹᱭ ᱠᱮᱫᱟ, ᱢᱮᱱᱠᱷᱟᱱ ᱜᱚᱢᱠᱮ, ᱱᱚᱜᱼᱚᱭ ᱯᱟᱨᱚᱢᱮᱱ ᱦᱚᱞᱟ, ᱡᱟᱦᱟᱸ ᱫᱚ ᱢᱤᱫ ᱰᱟᱦᱟᱨ ᱡᱟᱸᱜᱮ ᱠᱚ ᱫᱚᱦᱚ ᱞᱮᱫᱼᱟ, ᱟᱨ ᱱᱚᱰᱮ ᱦᱚᱸ ᱵᱟᱝᱢᱟ ᱰᱟᱦᱟᱨ ᱡᱟᱸᱜᱮ ᱦᱩᱭ ᱞᱮᱱᱟ᱾ ᱱᱚᱣᱟ ᱵᱤᱥᱚᱭ ᱛᱮ ᱟᱢ ᱪᱮᱫ ᱮᱢ ᱞᱟᱹᱭ ᱛᱟᱵᱚᱱᱟ? ᱱᱚᱣᱟ ᱫᱚᱧ ᱞᱟᱹᱭᱟ, ᱱᱚᱜᱼᱚ ᱱᱚᱣᱟ ᱡᱟᱦᱟᱸ ᱡᱟᱦᱟᱸ ᱟᱵᱚ ᱤᱢᱯᱚᱨᱴᱮᱱᱴ ᱰᱮ ᱠᱚᱨᱮ ᱫᱚ ᱡᱮᱠᱳᱱᱳ ᱥᱚᱝᱜᱚᱴᱷᱚᱱ ᱜᱮ ᱟᱵᱚ ᱡᱟᱦᱟᱱᱟᱜ ᱜᱮ ᱯᱨᱚᱛᱤᱵᱟᱫ ᱛᱟᱦᱮᱱ, ᱱᱚᱝᱠᱟᱱ ᱥᱚᱢᱚᱭ ᱫᱚ ᱚᱱᱠᱟᱱᱟᱜ ᱡᱟᱸᱜᱮ ᱫᱟᱨᱟᱢ ᱫᱚ ᱠᱚᱨᱟᱣ ᱩᱪᱤᱛ ᱵᱟᱝ ᱠᱟᱱᱟ᱾ ᱱᱚᱣᱟ ᱫᱚ ᱛᱤᱞᱠᱟᱹ ᱢᱩᱨᱢᱩᱣᱟᱜ ᱟᱱᱫᱳᱞᱚᱱ ᱵᱚᱱ ᱠᱷᱟᱴᱚᱭᱮᱫᱟ᱾ ᱩᱱᱤ ᱡᱟᱦᱟᱸ ᱠᱷᱟᱹᱛᱤᱨ ᱛᱮ ᱵᱨᱤᱴᱤᱥ ᱵᱤᱨᱩᱫᱷ ᱨᱮ ᱞᱟᱹᱲᱦᱟᱹᱭ ᱞᱟᱜᱼᱟᱭ, ᱚᱱᱟ ᱤᱫᱤᱭᱟᱛᱮ ᱱᱚᱝᱠᱟᱱ ᱥᱚᱵᱷᱟ ᱥᱚᱢᱤᱛᱤ ᱠᱟᱛᱮ ᱦᱚᱲ ᱞᱟᱹᱭ ᱨᱮᱱᱟᱜ ᱠᱟᱛᱷᱟ, ᱚᱱᱟ ᱵᱟᱝ ᱞᱟᱹᱭ ᱠᱟᱛᱮ ᱤᱱᱟᱹ ᱦᱤᱞᱳᱜ ᱟᱢᱮᱢ ᱦᱚᱲᱟᱜ ᱫᱨᱤᱥᱴᱤᱢ ᱟᱹᱪᱩᱨ ᱠᱮᱫᱟ ᱮᱴᱟᱜ ᱥᱮᱫ᱾ ᱚᱱᱟᱛᱮ ᱡᱮ ᱥᱚᱢᱚᱭ ᱡᱚᱠᱷᱚᱱ ᱚᱵᱤᱵᱷᱚᱠᱛᱚ ᱢᱟᱹᱡᱷᱤ ᱯᱟᱨᱜᱟᱱᱟ ᱢᱚᱦᱚᱞ ᱢᱤᱫ ᱥᱚᱢᱚᱭ 2016 ᱨᱮ 30 ᱡᱩᱱ ᱦᱤᱞᱳᱜ ᱨᱟᱥᱛᱟ ᱡᱟᱸᱜᱮ ᱤᱭᱟᱹ ᱞᱮᱫᱟ, ᱟᱞᱮ ᱱᱤᱛᱭᱟᱱᱚᱱᱫᱚ ᱦᱮᱢᱵᱨᱚᱢ ᱦᱟᱲᱟᱢ ᱦᱚᱸᱞᱮ ᱚᱱᱟ ᱞᱮ ᱪᱟᱨᱡᱽ ᱞᱮᱫᱮᱭᱟ, ᱪᱮᱫᱟᱜ ᱱᱚᱣᱟ ᱫᱤᱱ ᱨᱮᱯᱮ ᱠᱚᱨᱟᱣ ᱮᱫᱟ? ᱟᱢ ᱫᱚ ᱛᱟᱦᱚᱞᱮ ᱩᱱᱠᱩ ᱟᱵᱚᱨᱮᱱ ᱯᱟᱹᱦᱤᱞ ᱨᱮᱱ ᱟᱹᱜᱤᱞ ᱦᱟᱯᱲᱟᱢ ᱠᱚ ᱡᱟᱦᱟᱸ ᱠᱚ ᱞᱟᱹᱲᱦᱟᱹᱭ ᱦᱚᱴᱚ ᱞᱮᱫᱟ, ᱡᱟᱦᱟᱸ ᱵᱷᱟᱜᱮ ᱠᱚ ᱠᱟᱹᱢᱤ ᱞᱮᱫᱟ, ᱚᱱᱟ ᱠᱚᱯᱮ ᱚᱯᱚᱢᱟᱱ ᱮᱫᱟ᱾ ᱚᱱᱟ ᱠᱚ ᱟᱵᱚ ᱱᱩᱠᱩ ᱞᱤᱰᱟᱨ ᱠᱚᱣᱟᱜ ᱵᱩᱡᱷᱟᱹᱣ ᱩᱪᱤᱛ ᱠᱟᱱᱟ᱾ ᱚᱱᱟ ᱫᱚ ᱟᱞᱮ ᱞᱟᱹᱭᱟ, ᱚᱱᱟ ᱴᱷᱤᱠ ᱫᱚ ᱵᱟᱝ ᱦᱩᱭᱩᱜ ᱠᱟᱱᱟ᱾ ᱦᱮᱸ᱾ ᱟᱨ ᱱᱚᱜᱼᱚ ᱱᱚᱣᱟ ᱛᱮ ᱧᱮᱞ ᱛᱟᱵᱚᱱ ᱯᱮ, ᱱᱚᱣᱟ ᱯᱨᱚᱫᱷᱟᱱ ᱢᱚᱱᱛᱨᱤ ᱥᱟᱶ ᱡᱟᱦᱟᱸ ᱞᱮ ᱨᱚᱯᱚᱲ ᱠᱟᱱᱟ, ᱦᱮᱸ᱾ ᱦᱚᱸ, ᱱᱚᱣᱟ ᱠᱟᱱ ᱛᱟᱵᱚᱱᱟ ᱪᱷᱚᱵᱤ᱾ 22 ᱰᱤᱥᱮᱢᱵᱚᱨ 2003 ᱥᱟᱞ ᱨᱮ ᱱᱚᱜᱼᱚ ᱱᱚᱣᱟ ᱩᱱ ᱚᱠᱛᱚ ᱨᱤᱱᱤᱡ ᱯᱨᱚᱫᱷᱟᱱ ᱢᱚᱱᱛᱨᱤ ᱥᱟᱶ ᱟᱞᱮ ᱨᱚᱯᱚᱲ ᱠᱟᱛᱮ ᱞᱮ ᱜᱟᱞᱢᱟᱨᱟᱜ ᱠᱟᱱᱟ᱾ ᱦᱮᱸ, ᱱᱚᱜᱼᱚ ᱱᱚᱣᱟ ᱠᱚ ᱡᱤᱱᱤᱥ ᱫᱚ ᱟᱫᱚ ᱟᱵᱚ ᱯᱨᱚᱪᱟᱨ ᱮᱵᱚᱝ ᱱᱚᱣᱟ ᱥᱟᱶᱛᱮ ᱱᱚᱣᱟᱧ ᱞᱟᱹᱭ ᱟᱯᱮᱭᱟ, ᱴᱨᱟᱭᱤᱵᱽ ᱴᱤᱵᱷᱤ ᱵᱟᱨ ᱫᱷᱟᱣ ᱯᱮ ᱫᱷᱟᱣ ᱮ ᱪᱮᱥᱴᱟ ᱞᱮᱫᱟ ᱤᱧ ᱥᱟᱶ ᱥᱟᱞᱠᱷᱟᱱ ᱢᱩᱨᱢᱩ ᱟᱛᱮ ᱢᱤᱫ ᱥᱟᱶᱛᱮ ᱠᱚ ᱯᱨᱳᱜᱨᱟᱢᱟ᱾ ᱟᱫᱚ ᱨᱮᱵᱮᱱ ᱞᱮᱱᱟ, ᱟᱫᱚ ᱡᱚᱠᱷᱚᱱ ᱟᱸᱡᱚᱢ ᱠᱮᱫᱟ ᱥᱩᱵᱳᱫᱷ ᱦᱟᱸᱥᱫᱟ ᱦᱤᱡᱩᱜ ᱠᱟᱱᱟ, ᱟᱫᱚ ᱵᱟᱭ ᱦᱮᱡ ᱞᱮᱱᱟ᱾ ᱮᱵᱚᱝ ᱯᱚᱨ ᱯᱚᱨ ᱵᱟᱨ ᱫᱷᱟᱣ, 2021 ᱨᱮᱦᱚᱸ ᱚᱱᱠᱟ ᱦᱩᱭ ᱠᱟᱱᱟ ᱟᱨ 2022 ᱨᱮᱦᱚᱸ ᱚᱱᱠᱟ ᱦᱩᱭ ᱠᱟᱱᱟ᱾ ᱞᱟᱹᱭᱫᱟ, ᱤᱧ ᱫᱚ ᱩᱯᱮᱱ ᱠᱤᱥᱠᱩ ᱟᱨ ᱥᱩᱵᱳᱫᱷ ᱦᱟᱸᱥᱫᱟ ᱥᱟᱶ ᱫᱚ ᱢᱤᱫ ᱥᱟᱶᱛᱮ ᱵᱟᱹᱧ ᱯᱨᱳᱜᱨᱟᱢᱟ᱾ ᱱᱚᱣᱟ ᱯᱟᱹᱨᱥᱤ ᱟᱛᱮ ᱠᱚ ᱠᱩᱞᱤ ᱞᱮᱫᱮᱭᱟ᱾ ᱟᱫᱚ ᱦᱚᱸᱜᱼᱚ ᱱᱟ ᱠᱚ ᱠᱟᱱᱟ ᱠᱟᱛᱷᱟ ᱟᱵᱚᱣᱟᱜ, ᱟᱨᱦᱚᱸ ᱯᱮ ᱵᱩᱡᱷᱟᱹᱣ ᱧᱟᱢ ᱛᱟᱵᱚᱱᱟ᱾ ᱤᱧᱟᱹᱜ ᱢᱚᱱᱮ ᱦᱩᱭᱩᱜ ᱠᱟᱱᱟ ᱱᱚᱣᱟ ᱫᱚ ᱜᱟᱞᱢᱟᱨᱟᱣ ᱟᱵᱚᱱ᱾ ᱟᱫᱚ ᱛᱮᱦᱮᱧ ᱫᱚ ᱠᱟᱹᱡ ᱱᱤᱱᱟᱹᱜ ᱜᱮ ᱞᱟᱹᱭ ᱛᱟᱵᱚᱱᱟ, ᱠᱟᱹᱡ ᱟᱹᱰᱤ ᱟᱹᱰᱤ ᱥᱟᱨᱦᱟᱣ ᱜᱚᱢᱠᱮ᱾ ᱡᱚᱦᱟᱨ ᱜᱮ᱾ ᱟᱞᱮ ᱰᱤᱴᱮᱞᱥ ᱨᱤᱯᱳᱨᱴ ᱫᱚ ᱵᱟᱞᱮ ᱧᱟᱢ ᱞᱮᱫᱟ, ᱤᱭᱩᱴᱤᱭᱩᱵ ᱠᱚᱨᱮ ᱜᱮᱞᱮ ᱧᱮᱞ ᱞᱮᱫᱟ᱾ ᱟᱫᱚ ᱩᱱᱤ ᱫᱚ ᱢᱟᱨᱟᱝ ᱵᱩᱨᱩ ᱵᱚᱞᱛᱮ ᱡᱟᱦᱟᱸᱭ ᱢᱟᱨᱟᱝ ᱵᱩᱨᱩ ᱵᱚᱱ ᱵᱚᱸᱜᱟᱭᱟ, ᱩᱱᱤ ᱢᱟᱨᱟᱝ ᱵᱩᱨᱩ ᱫᱚᱭ ᱵᱟᱝ ᱠᱟᱱᱟ᱾ ᱱᱚᱰᱮ ᱫᱚ ᱞᱤᱴᱟᱨᱮᱞ ᱢᱤᱱᱤᱝ, ᱢᱟᱱᱮ ᱢᱟᱨᱟᱝ, ᱢᱟᱱᱮ ᱵᱤᱜᱽ ᱢᱟᱣᱩᱱᱴᱮᱱ ᱱᱚᱰᱮ ᱫᱚ᱾ ᱟᱨ ᱟᱞᱮ ᱫᱚ ᱚᱱᱟᱞᱮ ᱢᱚᱱᱮᱭᱟ᱾ ᱟᱨ ᱡᱩᱫᱤ ᱢᱟᱨᱟᱝ ᱵᱩᱨᱩ ᱠᱟᱱᱟ, ᱟᱵᱚᱭᱤᱡ ᱵᱚᱸᱜᱟ ᱜᱮ ᱡᱩᱫᱤ ᱢᱟᱨᱟᱝ ᱵᱩᱨᱩ, ᱩᱱᱤ ᱫᱚ ᱢᱤᱫ ᱡᱟᱭᱜᱟ ᱨᱮᱫᱚ ᱵᱟᱭ ᱛᱟᱦᱮᱱᱟ, ᱵᱚᱸᱜᱟ ᱫᱚ ᱢᱤᱫ ᱡᱟᱭᱜᱟ ᱨᱮᱫᱚ ᱵᱟᱠᱚ ᱛᱟᱦᱮᱱᱟ᱾ ᱛᱚᱵᱮ ᱦᱮᱸ, ᱩᱱᱤ ᱧᱩᱛᱩᱢ ᱛᱮ ᱚᱸᱰᱮ ᱠᱚ ᱵᱚᱸᱜᱟ ᱵᱩᱨᱩᱭ ᱠᱷᱟᱱ, ᱚᱸᱰᱮᱱ ᱦᱚᱲᱟᱜ ᱫᱟᱭᱤᱛᱛᱚ ᱢᱮᱱᱟᱜᱼᱟ ᱚᱱᱟ ᱫᱚ ᱵᱟᱧᱪᱟᱣ ᱫᱚᱦᱚ᱾ ᱡᱮᱢᱚᱱ ᱞᱩᱜᱩᱵᱩᱨᱩ ᱜᱷᱟᱱᱴᱟ ᱵᱟᱲᱮ ᱦᱚᱸ ᱡᱩᱫᱤ ᱥᱟᱱᱛᱟᱲᱟᱜ ᱠᱟᱱ ᱠᱷᱟᱱ, ᱚᱱᱟ ᱵᱟᱧᱪᱟᱣ ᱞᱟᱹᱜᱤᱫ ᱚᱸᱰᱮᱱ ᱦᱚᱲ ᱜᱮ ᱥᱛᱷᱟᱱᱤᱭᱚ ᱵᱷᱟᱵᱮ ᱞᱟᱹᱲᱦᱟᱹᱭ ᱦᱩᱭᱩᱜ ᱛᱟᱠᱚᱣᱟ᱾ ᱟᱨ ᱟᱞᱮ ᱫᱚ ᱚᱱᱟ ᱱᱳᱭᱛᱤᱠ ᱥᱚᱢᱚᱨᱛᱷᱚᱱ ᱫᱚ ᱢᱮᱱᱟᱜᱼᱟ ᱡᱮ ᱟᱵᱚᱣᱟᱜ ᱠᱟᱱ ᱠᱷᱟᱱ ᱚᱵᱚᱥᱥᱳᱭ ᱚᱱᱟ ᱟᱵᱚ ᱞᱟᱹᱲᱦᱟᱹᱭ ᱫᱚᱨᱠᱟᱨ, ᱠᱟᱨᱚᱱ ᱫᱤᱠᱩ ᱜᱚᱴᱟ ᱠᱷᱚᱱ ᱠᱚ ᱞᱟᱜᱟᱭᱮᱫ ᱵᱚᱱᱟ ᱥᱮ᱾ ᱟᱫᱚ ᱱᱚᱜᱼᱚ ᱱᱟ ᱠᱚ ᱤᱫᱤ ᱠᱟᱛᱮ ᱚᱸᱰᱮ ᱜᱤᱧ ᱞᱟᱹᱭᱫᱟ, ᱟᱯᱮ ᱢᱤᱰᱤᱭᱟ ᱠᱤᱱᱛᱩ ᱟᱹᱰᱤ ᱫᱟᱭᱤᱛᱛᱚ ᱢᱮᱱᱟᱜᱼᱟ, ᱱᱚᱣᱟ ᱠᱚᱢᱤᱭᱩᱱᱤᱠᱮᱥᱚᱱ ᱟᱞᱮ ᱢᱚᱫᱽᱫᱷᱮ ᱯᱮ, ᱟᱯᱮ ᱯᱮ ᱛᱮᱭᱟᱨ ᱛᱟᱵᱚᱱᱟ᱾ ᱟᱯᱮ ᱡᱩᱫᱤ ᱚᱱᱟᱛᱮ ᱡᱟᱦᱟᱸ ᱠᱚ ᱞᱟᱹᱭᱟ ᱵᱤᱥᱞᱮᱥᱚᱱᱟᱛᱢᱚᱠ ᱥᱟᱝᱵᱟᱫᱤᱠᱚᱛᱟ, ᱡᱮ ᱚᱸᱰᱮ ᱪᱮᱫ ᱦᱩᱭᱱᱟ, ᱚᱠᱚᱭ ᱪᱮᱫ ᱠᱚ ᱞᱟᱹᱭ ᱠᱮᱫᱟ, ᱦᱚᱸᱜᱼᱚ ᱱᱚᱝᱠᱟᱱ ᱢᱤᱫᱴᱟᱝ ᱛᱚᱛᱛᱷᱚ ᱡᱚᱜᱟᱲ ᱠᱟᱛᱮ ᱯᱮ ᱯᱨᱚᱪᱟᱨ ᱠᱮᱫ ᱛᱟᱵᱚᱱᱟ, ᱮᱸᱰᱮᱠᱷᱟᱱ ᱟᱞᱮ ᱡᱟᱦᱟᱸ ᱵᱟᱞᱮ ᱵᱟᱲᱟᱭᱟ ᱚᱱᱟ ᱞᱮ ᱵᱩᱡᱽ ᱫᱟᱲᱮ ᱠᱮᱭᱟ᱾ ᱠᱟᱨᱚᱱ ᱚᱸᱰᱮᱱᱟᱜ ᱥᱟᱹᱨᱤ ᱠᱟᱛᱷᱟ ᱞᱟᱹᱭᱛᱮ ᱰᱤᱴᱮᱞᱥ ᱜᱮ ᱵᱟᱞᱮ ᱵᱟᱲᱟᱭᱟ᱾ ᱟᱸᱡᱚᱢᱚᱜ ᱠᱟᱱᱟ ᱡᱮ ᱱᱚᱣᱟ ᱫᱚ ᱥᱟᱱᱛᱟᱲ ᱠᱚ ᱞᱟᱜᱟ ᱦᱚᱪᱚᱜ ᱠᱟᱱᱟ, ᱟᱵᱚᱣᱟᱜ ᱠᱟᱱᱟ᱾ ᱚᱸᱰᱮ ᱟᱞᱮ ᱧᱩᱛᱩᱢ ᱛᱮ ᱠᱚᱭᱮᱠᱴᱤ ᱠᱚ ᱚᱞ ᱦᱚᱸᱠᱚ ᱚᱞ ᱠᱟᱫᱟ, ᱤᱧᱟᱹᱜ ᱧᱩᱛᱩᱢ ᱠᱚ ᱚᱞ ᱠᱟᱫᱟ, ᱱᱤᱛᱭᱟᱱᱚᱱᱫᱚ ᱦᱮᱢᱵᱨᱚᱢ ᱠᱚ ᱚᱞ ᱠᱟᱫᱟ, ᱟᱨ ᱚᱠᱚᱭ ᱠᱚᱣᱟᱜ ᱧᱩᱛᱩᱢ, ᱯᱩᱱ ᱦᱚᱲᱟᱜ ᱠᱚ ᱚᱞ ᱠᱟᱫᱟ, ᱞᱟᱹᱭ ᱫᱟᱠᱚ, ᱦᱮᱸ, ᱱᱩᱠᱩ ᱪᱮᱫ ᱠᱚ ᱪᱤᱠᱟᱹᱭᱮᱫᱟ? ᱮᱵᱟᱨ ᱥᱚᱢᱚᱥᱥᱟ ᱦᱩᱭᱩᱜ ᱠᱟᱱᱟ, ᱟᱞᱮ ᱫᱚ ᱵᱟᱞᱮ ᱵᱟᱲᱟᱭᱟ ᱥᱮ ᱚᱸᱰᱮ ᱪᱮᱫ ᱦᱩᱭᱩᱜ ᱠᱟᱱᱟ᱾ ᱢᱟᱱᱮ ᱟᱞᱮ ᱫᱚ ᱡᱟᱦᱟᱸᱴᱟᱜ ᱞᱮ ᱵᱟᱲᱟᱭᱟ ᱚᱱᱟ ᱠᱚᱛᱮ ᱟᱱᱫᱳᱞᱚᱱ ᱛᱚ, ᱠᱟᱨᱚᱱ ᱟᱵᱚ ᱢᱚᱫᱽᱫᱷᱮ ᱡᱳᱜᱟᱡᱳᱜᱽ ᱵᱟᱹᱱᱩᱜᱼᱟ᱾ ᱜᱚᱢᱠᱮ, ᱮᱴᱟᱜ ᱥᱴᱮᱴ ᱨᱮᱱ ᱡᱟᱦᱟᱸ ᱦᱩᱭ ᱫᱟᱲᱮᱭᱟᱜᱼᱟ, ᱵᱤᱦᱟᱨ ᱦᱩᱭᱮᱱ, ᱡᱷᱟᱲᱠᱷᱚᱸᱰ ᱦᱩᱭᱮᱱ, ᱱᱚᱣᱟ ᱥᱴᱮᱴ ᱨᱮᱱ ᱢᱟᱹᱡᱷᱤ ᱯᱟᱨᱜᱟᱱᱟ ᱢᱚᱦᱚᱞ ᱠᱚᱦᱚᱸ ᱛᱚ ᱠᱚ ᱢᱮᱱᱟ, ᱵᱟᱝ, ᱟᱵᱚᱨᱮᱱ ᱠᱟᱱ ᱜᱮᱭᱟ ᱢᱟᱨᱟᱝ ᱵᱩᱨᱩ᱾ ᱦᱮᱸ, ᱢᱟᱨᱟᱝ ᱵᱩᱨᱩ ᱫᱚ ᱟᱫᱚ ᱟᱵᱚᱣᱟᱜ ᱠᱟᱱ ᱜᱮᱭᱟ, ᱡᱟᱦᱟᱸ ᱨᱮᱜᱮ ᱥᱟᱱᱛᱟᱲ ᱢᱮᱱᱟᱜ ᱵᱚᱱᱟ, ᱟᱵᱚᱣᱟᱜ ᱠᱟᱱ ᱜᱮᱭᱟ᱾ ᱟᱵᱚ ᱫᱚ ᱦᱟᱥᱟ ᱡᱟᱭᱜᱟ ᱠᱷᱚᱱ ᱦᱚᱸ ᱞᱟᱜᱟ ᱦᱚᱪᱚ ᱟᱠᱟᱱᱟ ᱵᱚᱱ ᱟᱹᱰᱤ ᱩᱛᱟᱹᱨ᱾ ᱟᱫᱚ ᱱᱚᱜᱼᱚ ᱱᱚᱣᱟ ᱵᱤᱥᱚᱭ ᱥᱟᱵ ᱨᱟᱠᱟᱵ ᱫᱚᱨᱠᱟᱨ᱾ ᱱᱚᱣᱟᱛᱮ ᱞᱤᱴᱟᱨᱮᱪᱟᱨ ᱨᱮᱱᱟᱜ ᱚᱞ ᱵᱤᱞ ᱠᱟᱛᱮ ᱚᱸᱰᱮᱱᱟᱜ ᱥᱴᱮᱴᱟᱥ ᱪᱮᱫ ᱠᱟᱱᱟ, ᱚᱱᱟ ᱡᱟᱭᱜᱟ ᱨᱮᱱᱟᱜ ᱦᱟᱥᱟ ᱡᱟᱭᱜᱟ ᱟᱵᱚᱣᱟᱜ ᱢᱮᱱᱟᱜᱼᱟ ᱥᱮ ᱵᱟᱝ, ᱚᱱᱟ ᱵᱚᱱ ᱚᱞ ᱦᱚᱪᱚ ᱟᱠᱟᱱᱟ ᱥᱮ ᱵᱟᱝ, ᱚᱱᱟ ᱡᱟᱦᱮᱨ ᱠᱟᱱ ᱠᱷᱟᱱ ᱚᱱᱟ ᱡᱟᱦᱮᱨ ᱨᱮᱱᱟᱜ ᱠᱟᱜᱚᱡᱽ ᱠᱚ ᱮᱢ ᱠᱟᱫᱟ ᱥᱮ ᱵᱟᱝ, ᱚᱱᱟ ᱫᱚ ᱚᱸᱰᱮ ᱦᱚᱲ ᱠᱚ ᱞᱟᱹᱭ ᱫᱟᱲᱮᱭᱟᱜᱼᱟ᱾ ᱱᱚᱜᱼᱚ ᱱᱚᱣᱟ ᱠᱚ ᱟᱵᱚᱣᱟᱜ ᱵᱟᱲᱟᱭ ᱨᱮᱱᱟᱜ ᱫᱚᱨᱠᱟᱨ᱾ ᱴᱷᱤᱠ, ᱟᱹᱰᱤ ᱢᱮᱱᱠᱷᱟᱱ ᱫᱟᱨᱟᱭ ᱠᱟᱱ ᱫᱤᱱ ᱨᱮ ᱟᱯᱮᱭᱟᱜ ᱠᱟᱹᱢᱤ ᱦᱚᱨᱟ ᱪᱮᱫ ᱛᱟᱦᱮᱱᱟ? ᱱᱤᱭᱟᱹ ᱯᱟᱥ ᱠᱟᱛᱮ ᱫᱚ ᱠᱟᱹᱢᱤ ᱦᱚᱨᱟ ᱫᱚ ᱪᱮᱫ ᱛᱟᱦᱮᱱᱟ? ᱜᱟᱯᱟ ᱥᱟᱹᱨᱤ ᱫᱷᱚᱨᱚᱢ ᱵᱤᱞ ᱯᱟᱥᱚᱜ ᱨᱮᱦᱚᱸ, ᱱᱚᱣᱟ ᱫᱚ ᱞᱟᱹᱭ ᱞᱮᱠᱷᱟᱱ ᱫᱚ ᱥᱮᱢᱤ ᱯᱷᱟᱭᱱᱮᱞ ᱨᱮᱵᱚᱱ ᱫᱟᱲᱮᱭᱮᱱᱟ, ᱯᱷᱩᱴᱵᱚᱞᱟᱜ ᱵᱚᱱ ᱞᱟᱹᱭ ᱞᱮᱠᱷᱟᱱ᱾ ᱯᱷᱟᱭᱱᱮᱞ ᱠᱷᱮᱞ ᱫᱚ ᱵᱟᱹᱠᱤ ᱜᱮᱭᱟ, ᱠᱟᱨᱚᱱ ᱠᱮᱱᱫᱨᱚ ᱥᱚᱨᱠᱟᱨ ᱴᱷᱮᱱ ᱱᱚᱣᱟ ᱟᱫᱚ ᱠᱚ ᱠᱳᱞᱟ᱾ ᱟᱫᱚ ᱦᱟᱸᱰᱮ ᱟᱨᱦᱚᱸ ᱞᱟᱹᱲᱦᱟᱹᱭ ᱦᱩᱭᱩᱜ ᱛᱟᱵᱚᱱᱟ, ᱠᱟᱨᱚᱱ ᱨᱟᱡᱽᱡᱚ ᱥᱚᱨᱠᱟᱨᱟᱜ ᱱᱚᱣᱟ ᱵᱤᱞ ᱯᱟᱥ ᱞᱮᱠᱷᱟᱱ ᱨᱟᱡᱽᱡᱚ ᱥᱚᱨᱠᱟᱨ ᱱᱚᱣᱟᱭ ᱥᱚᱢᱚᱨᱛᱷᱚᱱ ᱮᱫᱟ, ᱠᱮᱱᱫᱨᱚ ᱥᱚᱨᱠᱟᱨ ᱚᱱᱟᱭ ᱧᱮᱞᱟ ᱟᱨᱠᱤ᱾ ᱚᱱᱟ ᱜᱮ ᱠᱟᱱᱟ ᱠᱟᱛᱷᱟ ᱫᱚ᱾ ᱟᱫᱚ ᱟᱵᱚ ᱫᱚ ᱞᱟᱹᱲᱦᱟᱹᱭ ᱨᱮᱱᱟᱜ ᱫᱟᱭᱤᱛᱛᱚ ᱫᱚ ᱟᱨᱦᱚᱸ ᱵᱟᱲᱦᱟᱜ ᱛᱟᱵᱚᱱᱟ, ᱠᱟᱨᱚᱱ ᱱᱚᱰᱮ ᱵᱤᱫᱷᱟᱱ ᱥᱚᱵᱷᱟ ᱨᱮ ᱵᱤᱞ ᱯᱟᱥ ᱠᱟᱛᱮ ᱡᱩᱫᱤ ᱵᱚᱱ ᱛᱷᱤᱨ ᱠᱚᱜᱼᱟ, ᱮᱱᱛᱮ ᱠᱳᱱᱳ ᱞᱟᱵᱷ ᱫᱚ ᱵᱟᱝ ᱦᱩᱭᱩᱜ ᱛᱟᱵᱚᱱᱟ᱾ ᱟᱵᱚ ᱫᱚ ᱛᱚᱸᱜᱮ ᱤᱫᱤ ᱦᱩᱭᱩᱜ ᱛᱟᱵᱚᱱᱟ, ᱮᱠᱫᱚᱢ ᱴᱷᱤᱠ ᱦᱟᱱᱮ ᱥᱟᱱᱛᱟᱲᱤ ᱯᱟᱹᱨᱥᱤ ᱤᱭᱟᱹ ᱞᱮᱠᱟ᱾ ᱯᱚᱥᱪᱤᱢᱵᱚᱝᱜᱚ ᱵᱤᱫᱷᱟᱱ ᱥᱚᱵᱷᱟ ᱨᱮ ᱵᱤᱞ ᱯᱟᱥ ᱨᱮᱱᱟᱜ 1 ᱟᱜᱚᱥᱴ 2000 ᱥᱟᱞ, 3 ᱥᱮᱨᱢᱟ ᱛᱟᱺᱜᱤ ᱦᱩᱭ ᱞᱮᱱ ᱛᱟᱵᱚᱱᱟ, ᱠᱤᱱᱛᱩ ᱟᱱᱫᱳᱞᱚᱱ ᱫᱚ ᱥᱮᱢᱞᱮᱫ ᱦᱚᱸ ᱵᱟᱭ ᱛᱷᱤᱨ ᱠᱟᱫᱟ ᱟᱨ ᱮᱴᱟᱜ ᱥᱟᱱᱛᱟᱲ ᱠᱚ ᱵᱟᱠᱚ ᱛᱷᱤᱨ ᱠᱟᱫᱟ᱾ ᱢᱤᱫ ᱞᱮᱛᱟᱲ ᱟᱱᱫᱳᱞᱚᱱ ᱦᱩᱭᱱᱟ, ᱟᱫᱚ 2003 ᱨᱮᱵᱚᱱ ᱡᱤᱛᱠᱟᱹᱨ ᱮᱱᱟ᱾ ᱴᱷᱤᱠ ᱱᱚᱣᱟ ᱦᱚᱸ ᱱᱟᱜ ᱠᱷᱟᱡ ᱠᱮᱱᱫᱨᱚ ᱥᱚᱨᱠᱟᱨ ᱛᱤᱥᱮ ᱯᱟᱥᱟ ᱟᱵᱚ ᱫᱚ ᱵᱟᱵᱚᱱ ᱵᱟᱲᱟᱭᱟ, ᱢᱮᱱᱠᱷᱟᱱ ᱱᱚᱰᱮ ᱡᱚᱠᱷᱚᱱᱮ ᱯᱟᱥ ᱠᱮᱫᱟ, ᱢᱟᱱᱮ ᱢᱤᱫᱴᱟᱝ ᱯᱟᱹᱣᱲᱤ ᱫᱚ ᱞᱟᱦᱟᱭᱮᱱ ᱛᱟᱵᱚᱱᱟ, ᱥᱮᱢᱤ ᱯᱷᱟᱭᱱᱮᱞ ᱵᱚᱱ ᱡᱤᱛᱠᱟᱹᱨ ᱞᱮᱠᱷᱟᱱ ᱯᱷᱟᱭᱱᱮᱞ ᱨᱮᱦᱚᱸ ᱵᱚᱱ ᱡᱤᱛᱠᱟᱹᱨᱚᱜᱼᱟ᱾ ᱚᱱᱟᱛᱮ ᱞᱟᱹᱲᱦᱟᱹᱭ ᱫᱚ ᱟᱫᱚ ᱩᱱ ᱫᱚ ᱟᱱᱫᱳᱞᱚᱱ ᱫᱚ ᱟᱫᱚ ᱠᱳᱞᱠᱟᱛᱟ ᱢᱚᱛᱚ ᱫᱚ ᱵᱟᱝ, ᱩᱱ ᱫᱚ ᱫᱤᱞᱞᱤ ᱫᱷᱟᱹᱨᱤᱡ ᱦᱚᱸ ᱥᱮᱴᱮᱨ ᱦᱩᱭᱩᱜ ᱛᱟᱵᱚᱱᱟ᱾ ᱠᱟᱨᱚᱱ ᱢᱤᱫᱴᱟᱝ ᱠᱳᱰ ᱧᱟᱢ ᱞᱟᱹᱜᱤᱫ ᱛᱮ ᱱᱚᱣᱟ ᱫᱚᱵᱚᱱ ᱪᱷᱩᱴᱟᱹᱣ ᱠᱟᱱᱟ᱾ ᱟᱨ ᱚᱱᱟ ᱫᱷᱚᱨᱚᱢ ᱨᱮᱱᱟᱜ ᱠᱟᱛᱷᱟ ᱱᱩᱭ ᱵᱟᱹᱵᱩ ᱡᱟᱦᱟᱸᱭ ᱞᱟᱹᱭ ᱠᱮᱫᱟ, ᱮᱴᱟᱜ ᱚᱠᱚᱭ ᱞᱟᱹᱭ ᱮᱫᱟ ᱡᱮ ᱡᱷᱚᱛᱚ ᱦᱚᱲ ᱞᱟᱹᱜᱤᱫ ᱢᱤᱫᱴᱟᱝ ᱫᱷᱚᱨᱚᱢ? ᱚᱠᱚᱭ ᱦᱚᱸ ᱵᱟᱠᱚ ᱞᱟᱹᱭ ᱠᱮᱫᱟ᱾ ᱠᱷᱟᱹᱞᱤ ᱢᱤᱫ ᱵᱟᱨ ᱠᱚ ᱯᱨᱚᱪᱟᱨ ᱮᱫᱟ, ᱡᱟᱦᱟᱸ ᱨᱟᱡᱽᱱᱤᱛᱤ ᱠᱚ ᱠᱚᱨᱟᱣ ᱥᱟᱱᱟᱭᱮᱫ ᱠᱚᱣᱟ᱾ ᱢᱤᱫ ᱦᱚᱲᱮ ᱞᱟᱹᱭ ᱮᱫᱟ ᱟᱹᱫᱤᱵᱟᱹᱥᱤ ᱫᱷᱚᱨᱚᱢ, ᱢᱤᱫ ᱦᱚᱲ ᱥᱟᱨᱱᱟ ᱫᱷᱚᱨᱚᱢ᱾ ᱠᱤᱱᱛᱩ ᱜᱳᱸᱰ, ᱵᱷᱤᱞ ᱱᱩᱠᱩᱣᱟᱜ ᱪᱮᱫ ᱦᱩᱭᱩᱜᱼᱟ? ᱵᱷᱟᱨᱚᱛ ᱫᱤᱥᱚᱢ ᱨᱮ ᱴᱳᱴᱟᱞ ᱟᱹᱫᱤᱵᱟᱹᱥᱤ ᱢᱮᱱᱟᱜ ᱠᱚᱣᱟ, ᱥᱚᱨᱠᱟᱨ ᱥᱤᱠᱨᱤᱛᱚ ᱟᱹᱫᱤᱵᱟᱹᱥᱤ ᱦᱩᱭᱩᱜ ᱠᱟᱱᱟ ᱠᱚ 720ᱴᱤ, ᱡᱟᱦᱟᱸ ᱫᱚ ᱥᱤᱰᱩᱞ ᱴᱨᱟᱭᱤᱵᱽ ᱠᱚ ᱢᱮᱛᱟ ᱠᱚ ᱠᱟᱱᱟ᱾ ᱟᱨᱦᱚᱸ ᱵᱟᱹᱠᱤ ᱢᱮᱱᱟᱜ ᱠᱚᱣᱟ 1000 ᱪᱮᱛᱟᱱ, ᱩᱱᱠᱩ ᱫᱚ ᱥᱤᱠᱨᱤᱛᱤ ᱟᱹᱣᱨᱤ ᱠᱚ ᱧᱟᱢᱟ᱾ ᱠᱤᱱᱛᱩ ᱯᱨᱚᱛᱛᱮᱠᱴᱤ ᱟᱹᱫᱤᱵᱟᱹᱥᱤ ᱯᱟᱹᱨᱥᱤ ᱟᱞᱟᱫᱟ ᱜᱮᱛᱟ ᱠᱚᱣᱟ, ᱥᱚᱢᱟᱡᱽ ᱟᱞᱟᱫᱟ ᱜᱮᱛᱟ ᱠᱚᱣᱟ, ᱵᱚᱸᱜᱟ ᱵᱩᱨᱩ ᱟᱞᱟᱫᱟ ᱜᱮᱛᱟ ᱠᱚᱣᱟ᱾ ᱠᱟᱡᱮ ᱱᱩᱠᱩ ᱫᱚ ᱢᱤᱫᱴᱟᱝ ᱫᱷᱚᱨᱚᱢ ᱫᱚ ᱵᱟᱠᱚ ᱦᱮᱡ ᱫᱟᱲᱮᱭᱟᱜᱼᱟ᱾ ᱛᱚ ᱱᱚᱣᱟ ᱫᱚ ᱟᱹᱰᱤ ᱥᱟᱵᱷᱟᱵᱤᱠ ᱡᱤᱱᱤᱥ ᱠᱟᱱᱟ᱾ ᱦᱤᱱᱫᱩ ᱫᱷᱚᱨᱚᱢ ᱥᱟᱶ ᱫᱚ ᱵᱟᱝ ᱢᱤᱫᱚᱜᱼᱟ᱾ ᱦᱤᱱᱫᱩ ᱫᱷᱚᱨᱚᱢ ᱫᱚ ᱡᱮᱦᱮᱛᱩ ᱮᱠᱮᱱ ᱵᱟᱢᱲᱮ ᱜᱮᱠᱚ ᱵᱚᱸᱜᱟᱭᱟ, ᱟᱫᱚ ᱮᱴᱟᱜ ᱦᱚᱲ ᱫᱚ ᱦᱟᱡᱟᱨᱴᱤ ᱡᱟᱹᱛᱤ ᱫᱷᱚᱨᱚᱢ ᱵᱟᱭ ᱵᱟᱲᱟᱭ ᱨᱮᱦᱚᱸ ᱴᱷᱤᱠ ᱜᱮᱭᱟ, ᱥᱚᱝᱥᱠᱨᱤᱛ ᱛᱮᱠᱚ ᱤᱭᱟᱹ ᱠᱚ ᱮᱢᱟ, ᱵᱟᱠᱷᱮᱲᱟ ᱠᱚ, ᱵᱟᱥ ᱦᱩᱭᱱᱟ᱾ ᱠᱤᱱᱛᱩ ᱟᱵᱚ ᱥᱟᱱᱛᱟᱲᱟᱜ ᱫᱷᱚᱨᱚᱢ ᱥᱮ ᱟᱹᱫᱤᱵᱟᱹᱥᱤᱭᱟᱜ ᱫᱷᱚᱨᱚᱢ ᱫᱚ ᱡᱷᱚᱛᱚ ᱟᱵᱚ ᱫᱚ ᱯᱨᱚᱠᱨᱤᱛᱤᱨ ᱯᱩᱡᱟᱨᱤ ᱛᱚ, ᱟᱵᱚᱣᱟᱜ ᱫᱚ ᱱᱤᱡᱚᱥᱥᱚ ᱵᱟᱠᱷᱮᱲ ᱢᱮᱱᱟᱜᱼᱟ, ᱱᱤᱡᱮᱨᱟᱜ ᱯᱟᱹᱨᱥᱤ ᱛᱮᱠᱚ ᱵᱚᱸᱜᱟ ᱵᱩᱨᱩᱭᱟ, ᱟᱵᱚ ᱜᱮᱵᱚᱱ ᱵᱚᱸᱜᱟᱭᱟ, ᱟᱵᱚ ᱜᱮ ᱠᱟᱱᱟ ᱵᱚᱱ ᱫᱤᱨᱦᱤ, ᱟᱵᱚ ᱫᱚ ᱱᱟᱭᱠᱮ ᱜᱮ ᱟᱵᱚ ᱜᱮ, ᱥᱟᱱᱛᱟᱲ, ᱳᱨᱟᱸᱣ, ᱢᱩᱸᱰᱟᱹ, ᱞᱟᱲᱠᱟ ᱡᱷᱚᱛᱚ ᱜᱮ᱾ ᱠᱟᱡᱮ ᱚᱸᱰᱮ ᱫᱚ ᱢᱤᱫᱴᱟᱝ ᱫᱷᱚᱨᱚᱢ ᱫᱚ ᱵᱟᱝ ᱜᱟᱱᱚᱜᱼᱟ, ᱚᱱᱟ ᱫᱚ ᱤᱢᱯᱨᱮᱠᱴᱤᱠᱮᱞ ᱠᱟᱱᱟ, ᱵᱟᱥᱛᱚᱵ ᱨᱮ ᱥᱚᱢᱵᱷᱚᱵ ᱵᱟᱝ ᱠᱟᱱᱟ᱾ ᱱᱚᱣᱟ ᱫᱚ ᱥᱚᱨᱠᱟᱨ ᱟᱸᱜᱤᱪ ᱮᱫ ᱠᱟᱱᱟ, ᱚᱱᱟ ᱠᱟᱱᱟ ᱠᱟᱛᱷᱟ, ᱚᱱᱟ ᱠᱟᱱᱟ᱾ ᱢᱟ, ᱟᱹᱰᱤ ᱟᱹᱰᱤ ᱥᱟᱨᱦᱟᱣ ᱜᱚᱢᱠᱮ, ᱡᱚᱦᱟᱨ᱾ ᱴᱷᱤᱠ ᱜᱮᱭᱟ, ᱡᱚᱦᱟᱨ, ᱡᱚᱦᱟᱨ᱾